ᱯᱳᱭᱞᱳ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱥᱟᱨᱱᱟ ᱢᱤᱰᱤᱭᱟ᱾ ᱛᱚ ᱡᱟᱦᱟᱸᱭ ᱫᱚ ᱟᱭᱢᱟ ᱦᱚᱲ ᱜᱮᱵᱚᱱ ᱴᱷᱤᱠᱟᱹᱭᱟ, ᱥᱟᱭᱟᱫ ᱟᱭᱢᱟ ᱦᱚᱲ ᱜᱮᱵᱚᱱ ᱧᱮᱞ ᱟᱠᱟᱫᱮᱭᱟ ᱤᱭᱩᱴᱤᱭᱩᱵᱽ ᱨᱮ, ᱡᱟᱦᱟᱸ ᱫᱚ ᱟᱭᱢᱟ ᱫᱤᱱ ᱠᱷᱚᱱᱟᱜ ᱜᱮ ᱪᱮᱱᱮᱞ ᱠᱤᱱ ᱪᱟᱹᱞᱩᱭᱮᱫᱟ ᱟᱨ ᱱᱤᱛ ᱱᱟᱯᱟᱭ ᱜᱨᱳ ᱨᱮ ᱪᱮᱱᱮᱞ ᱦᱚᱸ ᱢᱮᱱᱟᱜ ᱛᱟᱹᱠᱤᱱᱟ᱾ ᱛᱚ ᱜᱚᱢᱠᱮ, ᱦᱩᱰᱤᱧ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱥᱟᱱᱟᱢ ᱠᱚ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱚᱱᱟ ᱥᱟᱶᱛᱮ ᱥᱟᱨᱦᱟᱣ ᱠᱤᱱᱟᱞᱤᱧ ᱟᱵᱚ ᱱᱩᱠᱤᱱ ᱜᱚᱢᱠᱮ ᱛᱤᱠᱤᱱ, ᱡᱟᱦᱟᱸ ᱥᱟᱱᱛᱟᱲᱤ ᱱᱤᱭᱩᱡᱽ ᱵᱚᱭ ᱧᱩᱛᱩᱢ ᱛᱮ ᱡᱟᱦᱟᱸ ᱥᱳᱥᱟᱞ ᱢᱤᱰᱤᱭᱟ ᱛᱟᱞᱟᱨᱮ ᱛᱮᱦᱮᱧ ᱢᱤᱫᱴᱟᱝ ᱟᱹᱰᱤ ᱢᱟᱨᱟᱝ ᱧᱩᱛᱩᱢ ᱟᱱᱟᱜ ᱴᱷᱟᱶ ᱠᱤᱱ ᱦᱟᱢᱮᱴ ᱟᱠᱟᱫᱼᱟ᱾ ᱟᱫᱚ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱟᱨ ᱟᱹᱞᱤᱧ ᱫᱚ ᱢᱚᱭᱩᱨᱵᱷᱚᱸᱡᱽ ᱡᱤᱞᱟ, ᱡᱟᱦᱟᱸ ᱫᱚ ᱳᱰᱤᱥᱟ ᱯᱚᱱᱚᱛ ᱨᱮ ᱯᱟᱲᱟᱜ ᱠᱟᱱᱟ, ᱢᱚᱭᱩᱨᱵᱷᱚᱸᱡᱽ ᱡᱤᱞᱟ ᱨᱮᱱᱟᱝ ᱢᱤᱫᱴᱟᱝ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱠᱩᱫᱩᱨᱥᱟᱹᱭ ᱟᱹᱛᱩ ᱜᱨᱟᱢ ᱨᱮ ᱟᱹᱞᱤᱧᱟᱜ ᱡᱟᱱᱟᱢ᱾ ᱟᱨ ᱟᱹᱞᱤᱧ ᱥᱟᱨᱱᱟ ᱢᱤᱰᱤᱭᱟ ᱠᱚᱨᱮ ᱯᱮ ᱧᱮᱞ ᱵᱟᱲᱟ ᱟᱠᱟᱫ ᱞᱤᱧ ᱜᱮᱭᱟ, ᱟᱵᱚ ᱥᱟᱱᱛᱟᱲᱤ ᱟᱲᱟᱝ ᱛᱮ ᱢᱤᱫᱴᱟᱝ ᱟᱵᱚᱣᱟᱜ ᱠᱷᱚᱵᱚᱨ ᱵᱮᱣᱨᱟ ᱵᱚᱱ ᱯᱟᱥᱱᱟᱣ ᱵᱟᱲᱟᱭᱮᱫ ᱛᱟᱵᱚᱱᱟ᱾ ᱦᱚᱸᱜᱼᱚᱭ ᱡᱟᱦᱟᱸ ᱟᱹᱰᱤ ᱞᱟᱦᱟ ᱠᱷᱚᱱᱟᱜ ᱜᱮ ᱧᱮᱞ ᱦᱩᱭᱱᱟ, ᱡᱚᱠᱷᱚᱱ ᱤᱧ ᱢᱟᱱᱮ ᱠᱟᱹᱴᱤᱡ ᱜᱤᱧ ᱛᱟᱦᱮᱸ ᱠᱟᱱᱟ, ᱩᱱ ᱠᱷᱚᱱᱟᱜ ᱜᱤᱧ ᱧᱮᱞ ᱞᱮᱫᱟ ᱟᱹᱵᱤᱱᱟᱜ ᱪᱮᱱᱮᱞ᱾ ᱦᱚᱸᱜᱼᱚᱭ ᱡᱟᱦᱟᱸ ᱪᱮᱱᱮᱞ ᱵᱤᱱ ᱥᱴᱟᱨᱴ ᱠᱮᱫᱟ, ᱢᱟᱱᱮ ᱱᱤᱭᱩᱡᱽ ᱪᱮᱱᱮᱞ ᱨᱮᱜᱮ, ᱪᱤᱠᱟᱹ ᱛᱮᱵᱤᱱ ᱩᱭᱦᱟᱹᱨ ᱠᱮᱫᱟ ᱡᱮ ᱥᱟᱱᱛᱟᱲ ᱛᱮ ᱱᱤᱭᱩᱡᱽ ᱪᱮᱱᱮᱞ ᱵᱤᱱ ᱪᱟᱹᱞᱩᱭᱟ? ᱦᱮᱸ, ᱮᱠᱪᱩᱭᱮᱞᱤ ᱧᱮᱞ ᱵᱤᱱ ᱜᱚᱢᱠᱮ, ᱟᱹᱰᱤ ᱢᱟᱱᱮ ᱟᱹᱰᱤ ᱢᱟᱨᱟᱝ ᱠᱩᱠᱞᱤ ᱞᱮᱠᱟᱞᱤᱧ ᱢᱚᱱᱮ ᱜᱚᱫᱟ᱾ ᱮᱠᱪᱩᱭᱮᱞᱤ ᱱᱚᱣᱟ ᱡᱟᱦᱟᱸ ᱟᱹᱵᱤᱱ ᱡᱟᱦᱟᱸ ᱵᱤᱱ ᱢᱮᱱᱮᱫᱼᱟ ᱡᱮ ᱥᱟᱱᱛᱟᱲᱤ ᱱᱤᱭᱩᱡᱽ, ᱱᱚᱣᱟ ᱪᱮᱫ ᱞᱮᱠᱟ ᱛᱮᱵᱤᱱ ᱩᱭᱦᱟᱹᱨ ᱠᱮᱜᱼᱟ? ᱢᱟᱱᱮ ᱟᱹᱞᱤᱧ ᱱᱚᱝᱠᱟ ᱜᱮᱞᱤᱧ ᱧᱮᱞ ᱵᱟᱲᱟᱭᱟ, ᱢᱟᱱᱮ ᱟᱹᱞᱤᱧᱟᱜ ᱢᱟᱲᱟᱝ ᱦᱩᱰᱤᱧ ᱯᱷᱳᱱ ᱛᱟᱹᱞᱤᱧ ᱛᱟᱦᱮᱸ ᱠᱟᱱᱟ, ᱱᱳᱠᱤᱭᱟ ᱯᱷᱳᱱ C103᱾ ᱚᱱᱟᱨᱮ ᱤᱭᱩᱴᱩᱵᱽ ᱠᱚᱞᱤᱧ ᱧᱮᱞ ᱵᱟᱲᱟᱭᱟ, ᱵᱷᱤᱰᱤᱭᱳ ᱠᱚ᱾ ᱟᱫᱚ ᱥᱟᱱᱛᱟᱲ ᱠᱚᱫᱚ ᱟᱹᱰᱤ ᱢᱟᱱᱮ ᱯᱷᱤᱞᱢ ᱠᱚ ᱧᱟᱢᱚᱜᱼᱟ, ᱟᱞᱵᱚᱢ ᱠᱚ ᱧᱟᱢᱚᱜᱼᱟ᱾ ᱠᱤᱱᱛᱩᱧ ᱯᱟᱱᱛᱮ ᱵᱟᱲᱟᱭᱟ, ᱥᱟᱞᱟ ᱟᱵᱚᱣᱟᱜ ᱱᱤᱭᱩᱡᱽ ᱠᱚᱫᱚ ᱚᱠᱟᱭᱮᱱᱟᱹᱧ ᱢᱮᱱᱟ, ᱟᱵᱚ ᱥᱟᱱᱛᱟᱲ ᱛᱮ ᱪᱮᱫ ᱦᱚᱸ ᱪᱮᱱᱮᱞ ᱯᱷᱮᱱᱮᱞ ᱜᱮ ᱵᱟᱹᱱᱩᱜᱼᱟ᱾ ᱟᱹᱰᱤ ᱢᱩᱥᱠᱤᱞ ᱠᱟᱛᱷᱟ᱾ ᱛᱟᱨᱯᱚᱨᱮ ᱠᱚᱞᱮᱡᱽ ᱞᱤᱧ ᱚᱞᱚᱜ ᱛᱟᱦᱮᱱ ᱟᱹᱞᱤᱧ, +2 ᱩᱱ ᱡᱚᱦᱚᱜ ᱫᱚ᱾ ᱩᱱ ᱵᱮᱲᱟ ᱫᱚ ᱢᱤᱫᱴᱟᱝ ᱥᱟᱱᱛᱟᱲᱤ ᱛᱮ ᱵᱮᱣᱨᱟ ᱥᱟᱠᱟᱢ, ᱥᱚᱨᱤ, ᱫᱤᱥᱚᱢ ᱠᱷᱚᱵᱚᱨ ᱩᱪᱷᱟᱹᱱᱚᱜ ᱛᱟᱦᱮᱸᱫ, ᱡᱟᱦᱟᱸ ᱫᱚ ᱥᱩᱨᱡᱚ ᱥᱤᱝ ᱵᱮᱥᱨᱟ ᱜᱚᱢᱠᱮ ᱛᱤᱠᱤᱱ ᱱᱚᱰᱮ ᱴᱟᱴᱟ ᱡᱟᱢᱥᱮᱫᱽᱯᱩᱨ ᱠᱷᱚᱱ ᱚᱱᱟ ᱠᱚ ᱪᱷᱟᱯᱟ ᱚᱰᱚᱠᱮᱫ ᱛᱟᱦᱮᱸᱫ᱾ ᱟᱹᱞᱤᱧ +2 ᱞᱤᱧ ᱚᱞᱚᱜ ᱠᱟᱱᱟ᱾ ᱟᱹᱞᱤᱧ ᱡᱮᱛᱮ ᱵᱮᱲᱟ ᱦᱟᱭ ᱥᱠᱩᱞ ᱞᱤᱧ ᱚᱞᱚᱜ ᱠᱟᱱ ᱛᱟᱦᱮᱸᱫ, ᱩᱱ ᱵᱮᱲᱟ ᱫᱚ ᱢᱤᱫᱴᱟᱝ ᱫᱤᱥᱚᱢ ᱵᱮᱣᱨᱟ, ᱚᱱᱟ ᱫᱚ ᱵᱷᱩᱵᱽᱱᱮᱥᱚᱨ ᱠᱷᱚᱱ ᱠᱚ ᱪᱷᱟᱯᱟᱭᱮᱫ ᱛᱟᱦᱮᱸᱫ᱾ ᱚᱱᱟ ᱫᱚ ᱰᱮᱞᱤ ᱱᱤᱭᱩᱡᱽ᱾ ᱚᱱᱟ ᱥᱟᱶᱛᱮ ᱱᱚᱰᱮ ᱟᱵᱚ ᱵᱟᱨᱤᱯᱚᱫᱟ ᱠᱷᱚᱱ ᱠᱚ ᱪᱷᱟᱯᱟᱭᱮᱫ ᱛᱟᱦᱮᱸᱫ ᱫᱟ ᱨᱟᱯᱟᱡᱽ ᱥᱟᱱᱛᱟᱲᱤ ᱵᱮᱣᱨᱟ᱾ ᱱᱩᱠᱩᱣᱟᱜ ᱯᱮᱯᱟᱨ ᱠᱚ ᱟᱹᱞᱤᱧ ᱜᱤᱫᱽᱨᱟᱹ ᱠᱷᱚᱱ ᱜᱮ ᱟᱹᱰᱤ ᱥᱚᱠᱛᱚ ᱞᱤᱧ ᱠᱤᱨᱤᱧ ᱛᱟᱦᱮᱸᱫ᱾ ᱚᱱᱟ ᱠᱷᱟᱹᱛᱤᱨ ᱞᱤᱧ ᱠᱤᱨᱤᱧᱟ, ᱢᱟᱱᱮ ᱥᱟᱱᱛᱟᱲ ᱛᱮ ᱠᱷᱚᱵᱚᱨ ᱯᱟᱲᱦᱟᱣ ᱟᱹᱰᱤ ᱠᱩᱥᱤ ᱞᱤᱧ ᱵᱩᱡᱷᱟᱹᱣᱟ᱾ ᱡᱮ ᱟᱞᱮ ᱥᱟᱱᱛᱟᱲ ᱟᱲᱟᱝ ᱛᱮ, ᱟᱞᱮᱭᱟᱜ ᱞᱮᱝᱜᱩᱭᱮᱡᱽ ᱛᱮ, ᱟᱞᱮ ᱛᱮᱦᱮᱧ ᱠᱷᱚᱵᱚᱨ ᱞᱮ ᱵᱟᱲᱟᱭ ᱫᱟᱲᱮᱭᱟᱜ ᱠᱟᱱᱟ᱾ ᱟᱹᱞᱤᱧ ᱜᱤᱫᱽᱨᱟᱹ ᱠᱷᱚᱱ ᱜᱮ ᱱᱟᱥᱛᱟ ᱯᱩᱭᱥᱟᱹ ᱠᱚ ᱠᱚ ᱮᱢᱟ ᱞᱤᱧᱟ ᱥᱠᱩᱞ ᱵᱟᱠᱷᱨᱟ, ᱟᱹᱞᱤᱧ ᱫᱚ ᱯᱮᱯᱟᱨ ᱠᱚ ᱠᱤᱨᱤᱧ ᱠᱟᱛᱮ ᱚᱲᱟᱜ ᱞᱤᱧ ᱫᱚᱦᱚ ᱠᱟᱜᱼᱟ᱾ ᱟᱨ ᱚᱱᱟ ᱠᱚ ᱵᱟᱹᱞᱤᱧ ᱜᱤᱰᱤ ᱠᱟᱜ ᱜᱤᱰᱤ ᱦᱚᱸ, ᱢᱟᱱᱮ ᱫᱚᱦᱚ ᱠᱟᱜ ᱞᱤᱧ, ᱟᱹᱰᱤ ᱪᱮᱦᱨᱟ ᱞᱤᱧ ᱧᱮᱞᱟ᱾ ᱱᱤᱛᱚᱜ ᱦᱚᱸ ᱚᱱᱠᱟ ᱛᱤᱱᱟᱹᱜ ᱜᱟᱱ ᱞᱤᱧ ᱫᱚᱦᱚ ᱡᱟᱣᱨᱟ ᱟᱠᱟᱫ ᱜᱮᱭᱟ, ᱦᱮᱸ ᱥᱮ᱾ ᱚᱱᱠᱟ ᱚᱱᱠᱟᱛᱮ ᱰᱤᱡᱤᱴᱟᱞ ᱡᱩᱜᱽ ᱥᱮᱴᱮᱨᱮᱱᱟ᱾ ᱠᱞᱟᱥ 3 ᱡᱮᱛᱮ ᱵᱮᱲᱟ ᱞᱤᱧ ᱯᱟᱲᱦᱟᱣ ᱮᱱᱟ, ᱞᱟᱹᱴᱩ ᱫᱷᱟᱨᱟ ᱯᱷᱳᱱ ᱠᱚ ᱠᱤᱨᱤᱧ ᱟᱫ ᱞᱤᱧᱟ᱾ ᱦᱮᱸ, ᱰᱤᱡᱤᱴᱟᱞ ᱢᱤᱰᱤᱭᱟ ᱠᱚᱨᱮ ᱥᱟᱞᱟᱜ ᱟᱞᱮᱭᱟᱜ ᱢᱟ ᱪᱮᱫ ᱦᱚᱸ ᱵᱟᱭ ᱧᱮᱞᱚᱜ ᱠᱟᱱᱟᱧ ᱢᱮᱱᱮᱫᱼᱟ᱾ ᱛᱟᱨᱯᱚᱨᱮ ᱠᱚᱞᱮᱡᱽ ᱠᱚᱨᱮ ᱟᱹᱞᱤᱧ ᱥᱮᱠᱨᱮᱴᱟᱨᱤ ᱠᱚᱦᱚᱸ ᱞᱤᱧ ᱵᱮᱱᱟᱣ ᱞᱮᱱ ᱛᱟᱦᱮᱸᱫ, ᱯᱨᱮᱥᱤᱰᱮᱱᱴ ᱠᱚᱦᱚᱸ᱾ ᱛᱟᱨᱯᱚᱨᱮ ᱛᱤᱱᱟᱹᱜ ᱜᱟᱱ ᱯᱨᱳᱜᱨᱟᱢ ᱠᱚᱞᱮ ᱠᱚᱨᱟᱣᱟ, ᱟᱹᱫᱤᱵᱟᱹᱥᱤ, ᱡᱟᱦᱟᱸ ᱞᱮᱠᱟ ᱟᱵᱚᱣᱟᱜ ᱯᱨᱳᱜᱨᱟᱢ ᱢᱮᱱ ᱜᱟᱱᱚᱜᱼᱟ, ᱵᱤᱥᱥᱚ ᱟᱹᱫᱤᱵᱟᱹᱥᱤ ᱫᱤᱵᱚᱥ, ᱵᱟᱠᱷᱟᱱ ᱫᱚ ᱵᱤᱨᱥᱟ ᱢᱩᱱᱰᱟ ᱡᱚᱭᱚᱱᱛᱤ, ᱱᱚᱝᱠᱟ ᱦᱟᱱᱟ ᱱᱟᱣᱟ ᱟᱹᱫᱤᱵᱟᱹᱥᱤ ᱨᱤᱞᱮᱴᱮᱰ ᱯᱨᱳᱜᱨᱟᱢ ᱠᱚ, ᱡᱟᱦᱟᱸ ᱞᱳᱠᱟᱞ ᱢᱤᱰᱤᱭᱟ ᱠᱚ ᱩᱱᱟᱹᱜ ᱡᱟᱹᱥᱛᱤ ᱵᱟᱠᱚ ᱥᱟᱯᱳᱨᱴ ᱞᱮ ᱛᱟᱦᱮᱸᱫ᱾ ᱢᱟᱱᱮ ᱟᱞᱮᱭᱟᱜ ᱵᱟᱠᱚ ᱪᱷᱟᱯᱟᱭᱟ, ᱵᱟᱠᱷᱟᱱ ᱞᱮᱴ ᱨᱮᱠᱚ ᱪᱷᱟᱯᱟᱭᱟ, ᱱᱚᱝᱠᱟ ᱟᱹᱰᱤ ᱜᱟᱱ᱾ ᱛᱟᱭᱚᱢ ᱚᱱᱠᱟ ᱚᱱᱠᱟᱛᱤᱧ ᱩᱭᱦᱟᱹᱨ ᱵᱟᱲᱟ ᱠᱮᱜᱼᱟ, ᱟᱵᱚᱣᱟᱜ ᱛᱚ ᱞᱟᱹᱴᱩ ᱯᱷᱳᱱ ᱦᱮᱱᱟᱜ ᱜᱮᱭᱟ, ᱪᱚᱞᱚ ᱢᱤᱫᱴᱟᱝ ᱱᱚᱣᱟ ᱛᱟᱭᱚᱢ ᱢᱤᱫᱴᱟᱝ ᱥᱟᱢᱩᱝ, ᱢᱟᱱᱮ ᱱᱚᱝᱠᱟᱱ ᱱᱤᱭᱩᱡᱽ ᱵᱮᱱᱟᱣ ᱞᱮᱱᱟ, ᱱᱤᱛᱚᱜ ᱯᱷᱮᱥᱵᱩᱠ ᱨᱮ ᱧᱟᱢᱚᱜᱼᱟ, ᱚᱱᱟ ᱫᱚ ᱵᱮᱣᱨᱟ ᱥᱟᱠᱟᱢ, ᱢᱟᱱᱮ ᱧᱩᱛᱩᱢ ᱵᱮᱣᱨᱟ ᱥᱟᱠᱟᱢ, ᱚᱱᱟ ᱵᱚᱱ ᱵᱮᱱᱟᱣ ᱞᱮᱫ ᱛᱟᱦᱮᱸᱫ᱾ ᱚᱱᱟ ᱫᱚ ᱠᱷᱟᱹᱞᱤ ᱚᱞ ᱜᱮ ᱥᱟᱱᱛᱟᱲᱤ ᱛᱮᱵᱚᱱ ᱚᱞᱟ ᱟᱨ ᱵᱮᱣᱨᱟ ᱵᱚᱱ ᱩᱪᱷᱟᱹᱱ ᱛᱟᱦᱮᱸᱫ᱾ ᱚᱱᱠᱟ ᱚᱱᱠᱟᱛᱮ ᱩᱭᱦᱟᱹᱨ ᱮᱱᱟ, ᱪᱚᱞᱚ᱾ ᱛᱟᱯᱚᱨᱮ ᱤᱭᱩᱴᱩᱵᱽ ᱠᱚᱨᱮ ᱟᱹᱰᱤ ᱞᱮᱠᱟᱱᱟᱜ ᱩᱲᱤᱭᱟ ᱱᱤᱭᱩᱡᱽ ᱠᱚ ᱦᱤᱡᱩᱜ ᱠᱟᱱᱟ, ᱦᱤᱱᱫᱤ ᱱᱤᱭᱩᱡᱽ ᱠᱚ, ᱵᱟᱝᱞᱟ ᱱᱤᱭᱩᱡᱽ ᱠᱚ᱾ ᱛᱚ ᱥᱟᱱᱛᱟᱲ ᱱᱤᱭᱩᱡᱽ ᱠᱚ ᱪᱮᱫᱟᱜ ᱵᱟᱝ ᱦᱤᱡᱩᱜ ᱠᱟᱱᱟ? ᱛᱚ ᱚᱠᱚᱭ ᱵᱮᱱᱟᱣᱟ ᱵᱟᱭ ᱵᱮᱱᱟᱣᱟ, ᱪᱚᱞᱚ ᱟᱵᱚ ᱥᱟᱨᱱᱟ ᱢᱤᱰᱤᱭᱟ ᱵᱚᱱ ᱪᱟᱹᱞᱩᱭᱟ᱾ ᱛᱟᱨᱯᱚᱨᱮ ᱥᱟᱨᱱᱟ ᱢᱤᱰᱤᱭᱟ ᱵᱚᱱ ᱪᱟᱹᱞᱩ ᱠᱮᱜᱼᱟ᱾ ᱡᱚᱛᱚ ᱠᱷᱚᱱ ᱢᱟᱨᱟᱝ ᱠᱟᱛᱷᱟ ᱡᱮ ᱢᱟᱱᱮ ᱟᱵᱚᱨᱮᱱ ᱦᱚᱲ ᱠᱚ ᱢᱟᱱᱮ ᱩᱱᱟᱹᱜ ᱰᱤᱡᱤᱴᱟᱞᱤ ᱢᱟᱱᱮ ᱤᱱᱵᱷᱚᱞᱵᱷ ᱱᱤᱛᱚᱜ ᱦᱩᱭ ᱟᱵᱚᱱᱟ, ᱟᱵᱚ ᱚᱱᱟ ᱥᱟᱞᱟᱜ ᱴᱚᱪ ᱨᱮ ᱵᱟᱹᱱᱩᱜ ᱵᱚᱱᱟ, ᱯᱨᱚᱛᱷᱚᱢ ᱠᱟᱛᱷᱟ᱾ ᱱᱤᱛᱚᱜ ᱵᱟᱹᱭ ᱵᱟᱹᱭᱛᱮ ᱟᱹᱰᱤ ᱜᱟᱱ ᱵᱚᱱ ᱴᱚᱪ ᱤᱫᱤᱭᱮᱱᱟ, ᱡᱤᱭᱳ ᱱᱮᱴᱣᱟᱨᱠ ᱦᱮᱡ ᱮᱱ ᱛᱟᱭᱚᱢ᱾ ᱢᱟᱱᱮ ᱧᱮᱞ ᱢᱮ, ᱛᱮᱦᱮᱧ ᱟᱹᱛᱩ ᱫᱤᱥᱚᱢ ᱨᱮ ᱡᱟᱦᱟᱱᱟᱜ ᱜᱮ ᱢᱤᱫᱴᱟᱝ ᱥᱚᱢᱚᱥᱥᱟ ᱠᱟᱱᱟ ᱦᱩᱱᱟᱹᱝ, ᱚᱠᱚᱭ ᱫᱤᱠᱩ ᱢᱤᱰᱤᱭᱟ ᱛᱤᱱᱟᱹᱜ ᱮ ᱦᱤᱡᱩᱜᱼᱟ ᱚᱱᱟ ᱱᱤᱭᱩᱡᱽ ᱠᱚᱵᱷᱟᱨᱮᱡᱽ ᱵᱟᱠᱷᱨᱟ᱾ ᱟᱵᱚᱨᱮᱱ ᱦᱚᱲ ᱫᱤᱠᱩ ᱛᱮ ᱨᱚᱲ ᱩᱱᱟᱹᱜ ᱵᱟᱝ ᱠᱚ ᱥᱮᱬᱟ ᱟᱠᱟᱫᱼᱟ᱾ ᱪᱮᱫᱟᱜ ᱵᱟᱝ ᱠᱚ ᱥᱮᱬᱟ? ᱫᱤᱥᱚᱢ ᱠᱚᱨᱮ ᱢᱟᱱᱮ ᱢᱮᱱᱟᱜ ᱵᱚᱱ ᱜᱮᱭᱟ, ᱯᱟᱲᱦᱟᱣ ᱟᱠᱟᱱ ᱜᱮᱭᱟ ᱵᱚᱱ, ᱢᱮᱱᱠᱷᱟᱱ ᱩᱱᱟᱹᱜ ᱴᱟᱴᱠᱟ ᱠᱮᱢᱨᱟ ᱥᱟᱢᱟᱝ ᱨᱮ ᱦᱤᱡᱩᱜ, ᱫᱤᱠᱩ ᱛᱩᱞᱩᱡ ᱨᱚᱯᱚᱲ, ᱩᱱᱤ ᱴᱷᱮᱱ ᱫᱩᱠ ᱠᱟᱛᱷᱟ ᱞᱟᱹᱭ, ᱢᱟᱱᱮ ᱩᱱᱟᱹᱜ ᱵᱷᱚᱨᱥᱟ ᱵᱟᱠᱚ ᱵᱩᱡᱷᱟᱹᱣᱟ᱾ ᱡᱟᱦᱟᱸ ᱫᱟᱨᱟᱭ ᱛᱮ ᱪᱮᱫ ᱟᱹᱰᱤ ᱜᱟᱱ ᱱᱤᱭᱩᱡᱽ ᱱᱚᱝᱠᱟᱱᱟᱜ ᱠᱚ ᱛᱟᱦᱮᱱ ᱠᱟᱱᱟ, ᱥᱟᱹᱨᱤ ᱡᱤᱱᱤᱥ ᱪᱮᱫ ᱠᱟᱱᱟ ᱫᱩᱱᱤᱭᱟᱹ ᱵᱟᱭ ᱵᱟᱰᱟᱭ ᱫᱟᱲᱮᱭᱟᱜ ᱠᱟᱱᱟ᱾ ᱤᱱᱟᱹ ᱠᱷᱟᱱ ᱟᱵᱚ ᱵᱚᱱ ᱩᱭᱦᱟᱹᱨ ᱠᱮᱭᱟ, ᱡᱩᱫᱤ ᱟᱵᱚᱣᱟᱜ ᱡᱟᱹᱛᱤ ᱨᱮᱱᱟᱝ ᱦᱚᱸ ᱠᱷᱩᱫ ᱪᱮᱱᱮᱞ ᱛᱟᱦᱮᱱᱟ, ᱥᱟᱱᱛᱟᱲᱤ ᱛᱮ ᱠᱷᱚᱵᱚᱨ ᱯᱟᱥᱱᱟᱜᱼᱟ, ᱤᱱᱟᱹ ᱠᱷᱟᱱ ᱛᱮᱦᱮᱧ ᱢᱟᱱ ᱞᱤᱭᱟ ᱡᱮ ᱥᱟᱨᱱᱟ ᱢᱤᱰᱤᱭᱟ ᱠᱷᱚᱱ ᱡᱟᱦᱟᱸᱭ ᱨᱤᱯᱳᱨᱴᱟᱨ ᱮ ᱪᱟᱞᱟᱜᱼᱟ, ᱢᱤᱫᱴᱤᱡ ᱵᱩᱰᱷᱤ ᱵᱩᱰᱷᱤ ᱦᱚᱲ ᱦᱚᱸ, "ᱢᱟᱥᱮ ᱵᱩᱰᱷᱤ ᱟᱭᱳ, ᱞᱟᱹᱭ ᱢᱮ ᱱᱚᱰᱮ ᱪᱮᱫ ᱪᱮᱠᱟ ᱟᱠᱟᱱᱟ?" ᱩᱱᱤ ᱫᱚ ᱚᱞᱵᱚᱛ ᱛᱮ ᱵᱩᱡᱷᱟᱹᱣ ᱫᱟᱲᱮᱭᱟᱜᱼᱟᱭ᱾ ᱟᱨ ᱩᱱᱤ ᱥᱟᱞᱟᱜ ᱫᱚ ᱨᱚᱯᱚᱲ ᱦᱚᱸᱭ ᱫᱟᱲᱮᱭᱟᱜᱼᱟ, ᱟᱨᱮ ᱞᱟᱹᱭ ᱫᱟᱲᱮᱭᱟᱜᱼᱟ, ᱟᱨ ᱚᱱᱟ ᱡᱟᱦᱟᱱᱟᱜ ᱜᱮ ᱜᱷᱚᱴᱚᱱᱟ ᱫᱤᱥᱚᱢ ᱦᱚᱲ ᱠᱚ ᱵᱟᱰᱟᱭ ᱫᱟᱲᱮᱭᱟᱜᱼᱟ ᱟᱹᱰᱤ ᱟᱞᱜᱟ ᱛᱮ᱾ ᱟᱨ ᱱᱚᱣᱟ ᱢᱤᱫᱴᱟᱝ ᱟᱹᱰᱤ ᱢᱟᱨᱟᱝ ᱥᱚᱢᱯᱚᱛᱤ ᱠᱟᱱᱟ ᱥᱚᱢᱟᱡᱽ ᱨᱮᱱᱟᱜ, ᱚᱱᱟ ᱩᱭᱦᱟᱹᱨ ᱤᱫᱤ ᱠᱟᱛᱮ ᱟᱵᱚ ᱱᱚᱣᱟ ᱥᱟᱱᱛᱟᱲᱤ ᱛᱮ ᱵᱮᱣᱨᱟ ᱵᱚᱱ ᱩᱪᱷᱟᱹᱱ ᱠᱮᱜᱼᱟ᱾ ᱟᱨ ᱚᱱᱟ ᱠᱷᱟᱹᱛᱤᱨ ᱜᱮ ᱪᱮᱱᱮᱞ ᱦᱚᱸᱵᱚᱱ ᱵᱮᱨᱮᱫ ᱟᱠᱟᱫᱼᱟ᱾ ᱚᱱᱟ ᱥᱟᱶᱛᱮ ᱦᱚᱸᱜᱼᱚᱭ ᱡᱟᱦᱟᱸᱭ ᱵᱟ ᱡᱟᱦᱟᱸᱭ ᱡᱚᱠᱷᱚᱱ ᱤᱭᱩᱴᱤᱭᱩᱵᱽ ᱠᱚᱨᱮ ᱠᱚ ᱦᱤᱡᱩᱜᱼᱟ, ᱡᱟᱦᱟᱸᱭ ᱴᱷᱮᱱ ᱠᱷᱚᱱᱟᱜ ᱢᱤᱫᱴᱮᱱ ᱠᱚ ᱢᱳᱴᱤᱵᱷᱮᱴᱚᱜᱼᱟ, ᱮᱱᱠᱷᱟᱱ ᱟᱹᱵᱤᱱ ᱚᱠᱚᱭ ᱴᱷᱮᱱ ᱠᱷᱚᱱᱟᱜ ᱤᱱᱥᱯᱟᱭᱟᱨ ᱠᱟᱛᱮ ᱵᱤᱱ ᱦᱮᱡ ᱟᱠᱟᱱᱟ? ᱤᱱᱥᱯᱟᱭᱟᱨ ᱟᱹᱞᱤᱧ ᱫᱚ ᱱᱚᱝᱠᱟ ᱞᱤᱧ ᱦᱮᱡ ᱟᱠᱟᱱᱟ, ᱟᱵᱚ ᱤᱱᱥᱯᱟᱭᱟᱨ ᱞᱮᱠᱟ ᱫᱚ ᱱᱚᱝᱠᱟ ᱞᱤᱧ ᱩᱭᱦᱟᱹᱨᱟ, ᱟᱹᱞᱤᱧ ᱡᱟᱹᱥᱛᱤ ᱢᱟᱲᱟᱝ ᱞᱤᱧ ᱧᱮᱞ ᱵᱟᱲᱟᱭ ᱛᱟᱦᱮᱸᱫ ᱱᱮᱥᱱᱟᱞ ᱫᱚᱥᱛᱚᱠ, ᱡᱟᱦᱟᱸ ᱟᱵᱚ ᱫᱤᱞᱞᱤ ᱠᱷᱚᱱ ᱠᱤᱱ ᱪᱟᱹᱞᱩᱭᱟ, ᱥᱚᱢᱵᱷᱩ ᱠᱩᱢᱟᱨ ᱥᱤᱝ ᱛᱟᱹᱠᱤᱱ, ᱦᱮᱸ ᱪᱮ᱾ ᱦᱮᱸ, ᱦᱮᱸ᱾ ᱛᱟᱨᱯᱚᱨᱮ ᱩᱱᱠᱤᱱ ᱥᱟᱨᱟ ᱵᱮᱲᱟ ᱱᱚᱣᱟ ᱠᱤᱱ ᱢᱮᱱᱟ ᱡᱮ ᱵᱚᱦᱩᱡᱚᱱ ᱥᱚᱢᱟᱡᱽ ᱨᱮ ᱱᱚᱣᱟ ᱢᱤᱰᱤᱭᱟ ᱟᱹᱰᱤ ᱚᱵᱷᱟᱵᱽ ᱢᱮᱱᱟᱜᱼᱟ, ᱡᱟᱦᱟᱸ ᱡᱮ ᱟᱵᱚ ST, SC, OBC minority ᱦᱚᱲ ᱦᱚᱯᱚᱱ ᱠᱚᱣᱟᱜ ᱡᱟᱦᱟᱸ ᱟᱣᱟᱡᱽ ᱠᱚ, ᱟᱠᱚᱣᱟᱜ ᱫᱩᱠ ᱦᱟᱨᱠᱮᱛ ᱠᱟᱛᱷᱟ ᱠᱚ ᱫᱤᱥᱚᱢ ᱛᱟᱞᱟᱨᱮ ᱵᱟᱭ ᱯᱟᱥᱱᱟᱣ ᱴᱷᱤᱠ ᱫᱟᱲᱮᱭᱟᱜ ᱠᱟᱱᱟ᱾ ᱟᱫᱚ ᱟᱹᱞᱤᱧ ᱩᱱᱠᱤᱱ ᱥᱚᱢᱵᱷᱩ ᱠᱩᱢᱟᱨ ᱥᱤᱝ ᱛᱤᱠᱤᱱᱟᱜ ᱨᱤᱯᱳᱨᱴᱤᱝ ᱦᱚᱸᱞᱤᱧ ᱠᱩᱥᱤᱭᱟᱜᱼᱟ, ᱚᱱᱟ ᱥᱟᱶᱛᱮ ᱟᱵᱚ NDTV ᱨᱮᱱ ᱡᱟᱦᱟᱸ ᱢᱮᱱᱟᱜ ᱠᱤᱱᱟ ᱨᱚᱵᱤᱥ ᱠᱩᱢᱟᱨ ᱜᱚᱢᱠᱮ ᱛᱤᱠᱤᱱ, ᱩᱱᱠᱤᱱᱟᱜ ᱦᱚᱸᱞᱤᱧ ᱠᱩᱥᱤᱭᱟᱜᱼᱟ᱾ ᱩᱱᱠᱩ ᱠᱚᱣᱟᱜ ᱠᱚᱵᱷᱟᱨᱮᱡᱽ ᱠᱚᱞᱤᱧ ᱧᱮᱞ ᱵᱟᱲᱟᱭᱟ᱾ ᱟᱫᱚᱧ ᱩᱭᱦᱟᱹᱨᱟ ᱡᱮ ᱱᱩᱠᱩ ᱠᱚ ᱡᱟᱦᱟᱸ ᱞᱮᱠᱟ ᱦᱤᱱᱫᱤ ᱛᱮᱠᱚ ᱠᱚᱨᱟᱣᱮᱫᱼᱟ, ᱱᱚᱝᱠᱟ ᱜᱮ ᱦᱩᱱᱟᱹᱝ ᱟᱵᱚ ᱥᱟᱱᱛᱟᱲᱤ ᱛᱮᱦᱚᱸ ᱵᱚᱱ ᱠᱚᱨᱟᱣᱟ, ᱟᱵᱚᱨᱮᱱ ᱦᱚᱲ ᱦᱚᱯᱚᱱ ᱠᱚᱵᱚᱱ ᱪᱮᱸᱜᱷᱟ ᱠᱚᱣᱟ᱾ ᱱᱚᱣᱟ ᱛᱷᱨᱳ ᱛᱮ ᱟᱵᱚᱣᱟᱜ ᱡᱟᱦᱟᱱᱟᱜ ᱜᱮ ᱫᱩᱠ ᱢᱮᱱᱟᱜ, ᱚᱥᱩᱵᱤᱫᱷᱟ ᱢᱮᱱᱟᱜ, ᱫᱤᱥᱚᱢ ᱛᱟᱞᱟ ᱨᱮᱵᱚᱱ ᱯᱟᱥᱱᱟᱣᱟ, ᱥᱚᱨᱠᱟᱨᱟᱜ ᱢᱮᱫ ᱞᱩᱛᱩᱨ ᱛᱮᱵᱚᱱ ᱟᱹᱜᱩᱭᱟ᱾ ᱢᱟᱱᱮ ᱡᱟᱦᱟᱸᱭ ᱦᱚᱲ ᱠᱚ ᱵᱟᱝ ᱠᱚ ᱫᱟᱲᱮ ᱠᱟᱱᱟ, ᱡᱟᱦᱟᱸᱭᱟᱜ ᱫᱩᱱᱤᱭᱟᱹ ᱨᱮ ᱚᱰᱚᱠᱚᱜ, ᱢᱮᱱᱫᱚ ᱫᱩᱱᱤᱭᱟᱹ ᱛᱟᱞᱟᱨᱮ ᱟᱡᱟᱜ ᱫᱩᱠ ᱵᱮᱣᱨᱟ ᱥᱚᱫᱚᱨ ᱞᱟᱹᱜᱤᱫ ᱟᱡ ᱴᱷᱮᱱ ᱩᱱᱟᱹᱜ ᱥᱚᱢᱯᱚᱛᱤ ᱵᱟᱹᱱᱩᱜᱼᱟ, ᱩᱱᱠᱩ ᱠᱚ ᱥᱟᱛᱷ ᱵᱚᱱ ᱮᱢᱟ ᱠᱚᱣᱟ᱾ ᱛᱮᱦᱮᱧ ᱫᱤᱠᱩ ᱢᱤᱰᱤᱭᱟ ᱠᱚᱫᱚ ᱟᱹᱰᱤ ᱢᱟᱨᱟᱝ ᱢᱟᱨᱟᱝ ᱦᱚᱲ ᱠᱟᱱᱟ ᱠᱚ, ᱟᱯᱱᱟᱨ ᱞᱮᱠᱟᱱ ᱨᱮᱸᱜᱮᱡ ᱚᱲᱟᱜ ᱠᱚᱫᱚ ᱩᱱᱠᱩᱣᱟᱜ ᱫᱚ ᱵᱟᱠᱚ ᱯᱟᱹᱪᱟᱹᱨᱤᱭᱟ᱾ ᱦᱮᱸ, ᱩᱱᱠᱩ ᱫᱚ ᱛᱮᱦᱮᱧ ᱵᱤᱱ ᱦᱚᱦᱚᱣᱟᱭᱟ, ᱩᱱᱤ ᱫᱚ, ᱟᱵᱚ ᱫᱚ, ᱩᱱᱤ ᱫᱚ ᱱᱟᱦᱟᱜ ᱵᱚᱱ ᱪᱤᱞᱤ ᱠᱟᱱᱟ, ᱚᱱᱠᱟ ᱢᱮᱱ ᱜᱟᱱᱚᱜᱼᱟ᱾ ᱛᱚ ᱟᱵᱚ ᱨᱮᱸᱜᱮᱡ ᱦᱚᱲ ᱠᱚ ᱞᱟᱹᱜᱤᱫ, ᱟᱵᱚ ᱞᱮᱠᱟᱱ, ᱟᱵᱚ ᱠᱚ ᱞᱟᱹᱜᱤᱫ ᱦᱚᱸ ᱡᱩᱫᱤ ᱢᱤᱫᱴᱟᱝ ᱟᱵᱚ ᱡᱟᱹᱛᱤ ᱨᱮᱱᱟᱜ ᱦᱚᱸ ᱪᱮᱱᱮᱞ ᱠᱚ ᱛᱟᱦᱮᱱ ᱠᱷᱟᱱ, ᱟᱵᱚ ᱟᱵᱚ ᱛᱩᱞᱩᱡ ᱫᱚ ᱠᱚᱢᱤᱭᱩᱱᱤᱠᱮᱥᱚᱱ ᱟᱞᱜᱟᱜᱼᱟ᱾ ᱟᱨ ᱠᱷᱟᱥ ᱠᱟᱛᱮ ᱟᱹᱞᱤᱧ ᱫᱚ ᱨᱚᱵᱤᱥ ᱜᱚᱢᱠᱮ ᱦᱩᱭᱱᱟᱭ, ᱪᱮ ᱟᱵᱚ ᱥᱚᱢᱵᱷᱩ ᱠᱩᱢᱟᱨ ᱥᱤᱝ ᱜᱚᱢᱠᱮ ᱦᱩᱭᱱᱟᱭ, ᱱᱩᱠᱤᱱ ᱠᱚ ᱧᱮᱞ ᱵᱟᱲᱟ ᱠᱟᱛᱮ, ᱪᱚᱞᱚ ᱦᱟᱢ ᱵᱷᱤ ᱠᱩᱪ ᱠᱟᱨᱮᱝᱜᱮ, ᱥᱟᱱᱛᱟᱞᱤ ᱢᱮ ᱱᱤᱭᱩᱡᱽ ᱪᱮᱱᱮᱞ ᱵᱟᱱᱟᱭᱮᱝᱜᱮ, ᱱᱚᱝᱠᱟ ᱞᱮᱠᱟ ᱚᱱᱟ ᱡᱤᱱᱤᱥ ᱵᱚᱱ ᱩᱭᱦᱟᱹᱨ ᱠᱮᱫ ᱛᱟᱵᱚᱱᱟ᱾ ᱚᱱᱟ ᱥᱟᱶᱛᱮ ᱦᱚᱸᱜᱼᱚᱭ ᱡᱟᱦᱟᱸ ᱵᱤᱱ ᱩᱭᱦᱟᱹᱨ ᱠᱮᱫᱟ, ᱡᱟᱦᱟᱸ ᱱᱚᱣᱟ ᱟᱹᱵᱤᱱ ᱥᱟᱨᱱᱟ ᱢᱤᱰᱤᱭᱟ ᱵᱤᱱ ᱪᱟᱹᱞᱩᱭᱮᱫᱟ, ᱡᱚᱠᱷᱚᱱ ᱯᱩᱭᱞᱩ ᱵᱤᱱ ᱮᱛᱚᱦᱚᱵ ᱠᱮᱫᱟ, ᱢᱟᱱᱮ ᱩᱱ ᱚᱠᱛᱚ ᱩᱢᱮᱨ ᱪᱮᱫ ᱞᱮᱠᱟ ᱛᱟᱦᱮᱸ ᱠᱟᱱ ᱛᱟᱵᱤᱱᱟ? ᱩᱢᱮᱨ ᱫᱚ ᱱᱤᱛᱚᱜ ᱫᱚ ᱠᱟᱹᱡ ᱱᱟᱥᱮ ᱱᱟᱥᱮ ᱠᱚᱨᱮ ᱫᱟᱹᱲᱤᱭᱟᱹ ᱠᱚ ᱚᱢᱚᱱ ᱟᱠᱟᱱᱟ, ᱩᱱ ᱡᱚᱦᱚᱜ ᱫᱚ ᱚᱱᱠᱟ ᱟᱹᱰᱤ ᱞᱮᱴᱠᱟ ᱫᱷᱟᱨᱟ ᱜᱮᱞᱤᱧ ᱧᱮᱞᱚᱜᱼᱟ, ᱱᱤᱛᱚᱜ ᱦᱚᱸ ᱚᱱᱠᱟ ᱫᱷᱟᱨᱟ ᱜᱮᱞᱤᱧ ᱧᱮᱞᱚᱜ ᱠᱟᱱᱟ᱾ ᱢᱟᱱᱮ ᱩᱱ ᱡᱚᱦᱚᱜ ᱫᱚ ᱡᱮᱛᱮ ᱵᱮᱲᱮ ᱟᱹᱞᱤᱧ +3, ᱢᱟᱱᱮ ᱜᱨᱮᱡᱩᱭᱮᱥᱚᱱ ᱯᱷᱟᱥᱴ ᱤᱭᱟᱨ ᱨᱮᱞᱤᱧ ᱛᱟᱦᱮᱸ ᱠᱟᱱ ᱛᱟᱦᱮᱸᱱ, ᱩᱱ ᱡᱚᱦᱚᱜ ᱟᱹᱞᱤᱧ ᱱᱚᱣᱟ ᱪᱮᱱᱮᱞ ᱞᱤᱧ ᱵᱮᱱᱟᱣ ᱞᱮᱫᱼᱟ᱾ ᱯᱷᱟᱥᱴ ᱤᱭᱟᱨ ᱞᱤᱧ ᱮᱰᱢᱤᱥᱚᱱ ᱮᱱᱟ᱾ ᱱᱚᱣᱟ ᱢᱚᱱᱤᱴᱟᱭᱤᱡᱽ ᱵᱟᱠᱷᱨᱟ ᱦᱚᱸ 1 ᱵᱚᱨᱥᱚ ᱯᱟᱲᱟᱣ ᱮᱱᱟ, ᱢᱟᱱᱮ ᱴᱟᱭᱤᱢ ᱞᱟᱜᱟᱣ ᱮᱱᱟ᱾ ᱥᱮᱠᱮᱱᱰ ᱤᱭᱟᱨ ᱵᱮᱲᱟ ᱨᱮ ᱟᱹᱞᱤᱧᱟᱜ ᱪᱮᱱᱮᱞ ᱢᱚᱱᱤᱴᱟᱭᱤᱡᱽ ᱮᱱᱟ᱾ ᱢᱚᱱᱤᱴᱟᱭᱤᱡᱮᱱ ᱵᱮᱲᱟ ᱨᱮᱦᱚᱸ ᱛᱟᱭᱚᱢ ᱟᱹᱞᱤᱧ ᱢᱟ ᱢᱟᱱᱮ ᱠᱟᱹᱡ ᱟᱵᱚ ᱢᱟ ᱨᱮᱸᱜᱮᱡ ᱦᱚᱲ ᱠᱟᱱᱟ ᱵᱚᱱ, ᱟᱭᱳ ᱵᱟᱵᱟ ᱦᱚᱸ ᱵᱟᱠᱚ ᱪᱟᱹᱠᱨᱤ ᱠᱟᱱᱟ, ᱪᱟᱹᱥᱤ ᱚᱲᱟᱜ ᱠᱷᱚᱱ ᱜᱮᱵᱚᱱ ᱡᱟᱱᱟᱢ ᱟᱠᱟᱱᱟ᱾ ᱟᱹᱞᱤᱧ ᱛᱟᱭᱚᱢ ᱢᱮᱱᱮᱧ ᱪᱚᱞᱚ ᱥᱟᱨᱱᱟ ᱢᱤᱰᱤᱭᱟ ᱡᱟᱦᱳ ᱢᱚᱱᱤᱴᱟᱭᱤᱡᱽ ᱮᱱᱟ, ᱡᱟᱦᱳ ᱠᱤᱪᱷᱩ ᱯᱷᱟᱭᱱᱟᱱᱥᱤᱭᱟᱞᱤ ᱥᱟᱯᱳᱨᱴ ᱵᱚᱱ ᱧᱟᱢ ᱫᱟᱲᱮᱭᱟᱜᱼᱟ ᱱᱚᱣᱟᱛᱮ᱾ ᱟᱫᱚ ᱚᱱᱟ ᱨᱟᱹᱥᱠᱟᱹ ᱛᱮ ᱩᱱ ᱵᱮᱲᱟ ᱟᱹᱞᱤᱧ ᱡᱟᱦᱟᱸ ᱥᱠᱩᱞ ᱵᱟᱝ, ᱟᱹᱞᱤᱧ ᱡᱟᱦᱟᱸ ᱢᱮᱥ ᱨᱮ ᱛᱟᱦᱮᱱ ᱞᱟᱹᱜᱤᱫ ᱚᱲᱟᱜ ᱠᱷᱚᱱ ᱪᱟᱣᱞᱮ ᱠᱚᱠᱚ ᱟᱹᱜᱩ ᱟᱹᱞᱤᱧ ᱛᱟᱦᱮᱱ, ᱚᱱᱟ ᱪᱟᱣᱞᱮ ᱢᱤᱫ ᱫᱷᱟᱣ ᱞᱤᱧ ᱟᱹᱠᱷᱨᱤᱧ ᱠᱮᱜᱼᱟ᱾ ᱟᱨ ᱩᱱᱠᱩ ᱟᱹᱞᱤᱧ ᱨᱮᱱ ᱥᱚᱦᱚᱡᱳᱜᱤ ᱜᱟᱛᱮ ᱠᱚ ᱡᱚᱛᱚ ᱞᱤᱧ ᱡᱚᱢ ᱧᱩ ᱨᱟᱹᱥᱠᱟᱹ ᱧᱚᱜ ᱦᱚᱪᱚ ᱠᱮᱫ ᱠᱚᱣᱟ ᱡᱮ ᱪᱚᱞᱚ ᱥᱟᱨᱱᱟ ᱢᱤᱰᱤᱭᱟ ᱟᱨ ᱢᱤᱫ ᱡᱟᱸᱜᱟᱭ ᱵᱟᱲᱦᱟᱣ ᱟᱠᱟᱫᱼᱟ ᱱᱤᱛᱚᱜ ᱡᱮ ᱡᱟᱦᱟᱸ ᱟᱵᱚ ᱢᱟᱱᱮ ᱱᱚᱣᱟ ᱢᱚᱱᱤᱴᱟᱭᱤᱡᱽ ᱦᱚᱨ ᱰᱟᱦᱟᱨ ᱨᱮ ᱢᱮᱱᱟᱜᱼᱟ ᱟᱨ ᱥᱟᱨᱱᱟ ᱢᱤᱰᱤᱭᱟ ᱯᱷᱟᱭᱱᱟᱱᱥᱤᱭᱟᱞ ᱥᱟᱯᱳᱨᱴ ᱮ ᱧᱟᱢᱟ ᱟᱨ ᱥᱴᱨᱚᱝ ᱦᱩᱭ ᱫᱟᱲᱮᱭᱟᱜᱼᱟ᱾ ᱛᱚ ᱱᱚᱣᱟ ᱞᱮᱠᱟᱱ ᱠᱟᱛᱷᱟ ᱠᱟᱱᱟ᱾ ᱟᱹᱞᱤᱧ ᱜᱨᱮᱡᱩᱭᱮᱥᱚᱱ ᱯᱷᱟᱥᱴ ᱤᱭᱟᱨ ᱚᱞᱚᱜ ᱵᱮᱲᱟ ᱠᱷᱚᱱ ᱜᱮ ᱱᱚᱣᱟ ᱠᱟᱹᱢᱤ ᱦᱚᱨᱟ ᱫᱚ ᱞᱟᱦᱟ ᱞᱮᱱ ᱛᱟᱦᱮᱸᱫ᱾ ᱚᱱᱟ ᱥᱟᱶᱛᱮ ᱦᱚᱸᱜᱼᱚᱭ ᱠᱤᱪᱷᱩ ᱫᱤᱱ ᱧᱮᱞᱮᱫ ᱵᱤᱱ ᱛᱟᱦᱮᱸᱫ ᱤᱧ ᱫᱚᱢᱮ ᱡᱳᱨᱥᱳᱨ ᱵᱤᱱ ᱠᱟᱹᱢᱤᱭᱮᱫ ᱛᱟᱦᱮᱸᱫ᱾ ᱚᱱᱟ ᱥᱟᱶᱛᱮ ᱟᱹᱵᱤᱱ ᱨᱮᱱ ᱴᱤᱢ ᱦᱚᱸᱠᱚ ᱛᱟᱦᱮᱸ ᱠᱟᱱᱟ, ᱡᱟᱦᱟᱸ ᱨᱮᱫᱚ ᱳᱰᱤᱥᱟ ᱨᱮ ᱯᱨᱟᱭ ᱡᱟᱭᱜᱟ ᱠᱚᱨᱮᱱᱟᱜ ᱱᱤᱭᱩᱡᱽ ᱫᱚᱢᱮ ᱛᱮᱫ ᱜᱮᱠᱚ ᱠᱚᱵᱷᱟᱨᱮᱫ ᱛᱟᱦᱮᱸᱫ᱾ ᱮᱱᱠᱷᱟᱱ ᱛᱤᱱᱟᱹᱜ ᱜᱟᱱ ᱴᱤᱢ ᱵᱤᱱ ᱫᱚᱦᱚ ᱞᱮᱫ ᱠᱚᱣᱟ? ᱴᱤᱢ ᱠᱚ ᱛᱟᱦᱮᱸ ᱠᱟᱱᱟ ᱚᱱᱠᱟ ᱫᱚ ᱢᱟᱱᱮ ᱴᱳᱴᱟᱞ ᱠᱚ ᱦᱩᱭᱩᱜ ᱛᱟᱦᱮᱸᱱ 18-19 ᱡᱚᱱ ᱜᱟᱱ ᱠᱚ ᱦᱩᱭᱩᱜ ᱛᱟᱦᱮᱸᱱ, 18-19, ᱦᱮᱸ ᱥᱮ᱾ ᱡᱟᱦᱟᱸᱭ ᱫᱚ ᱟᱵᱚ ᱚᱸᱰᱮ ᱨᱮ ᱚᱞᱨᱮᱰᱤ ᱨᱮᱡᱤᱥᱴᱟᱨ, ᱡᱟᱦᱟᱸᱭ ᱠᱚ ᱟᱭ ᱠᱟᱨᱰ ᱠᱚᱵᱚᱱ ᱰᱤᱥᱴᱨᱤᱵᱤᱭᱩᱴ ᱟᱫ ᱠᱚ ᱛᱟᱦᱮᱸᱱ, ᱟᱨ ᱱᱚᱝᱠᱟ ᱫᱚ ᱟᱭᱢᱟ ᱜᱮᱠᱚ ᱛᱟᱦᱮᱸ ᱠᱟᱱᱟ᱾ ᱢᱟᱱᱮ ᱡᱟᱦᱟᱸ ᱞᱮᱠᱟ ᱡᱟᱦᱟᱸ ᱨᱮ ᱜᱷᱚᱴᱚᱱᱟ ᱦᱩᱭᱱᱟ, ᱯᱷᱳᱴᱳ ᱵᱷᱤᱰᱤᱭᱳ ᱠᱚ ᱵᱷᱮᱡᱟ ᱠᱮᱜᱼᱟ, ᱚᱱᱠᱟ᱾ ᱟᱨ ᱱᱚᱝᱠᱟ ᱨᱮᱡᱤᱥᱴᱟᱨ ᱞᱮᱠᱟ ᱛᱮᱫᱚ ᱮᱱᱮ ᱜᱮ ᱜᱚᱨᱚ ᱜᱚᱫᱚᱜ ᱠᱟᱱ ᱛᱟᱦᱮᱸᱱ, ᱢᱟᱱᱮ 19 ᱡᱚᱱ ᱜᱟᱱ ᱠᱚ, 19-20 ᱤᱱᱟᱹ ᱟᱥᱯᱟᱥ ᱠᱚ ᱛᱟᱦᱮᱸ ᱠᱟᱱᱟ, 18-19-20᱾ ᱟᱨ ᱩᱱᱠᱩ ᱠᱚ ᱡᱚᱛᱚ ᱟᱭ ᱠᱟᱨᱰ ᱠᱚᱵᱚᱱ ᱮᱢᱟᱫ ᱠᱚ ᱛᱟᱦᱮᱸᱱ ᱡᱟᱭᱜᱟ ᱡᱟᱭᱜᱟ ᱠᱚᱨᱮ, ᱳᱰᱤᱥᱟ ᱠᱷᱚᱱ, ᱦᱟᱱᱛᱮ ᱟᱥᱟᱢ ᱠᱷᱚᱱ ᱦᱩᱭᱱᱟ, ᱡᱷᱟᱲᱠᱷᱚᱸᱰ ᱠᱷᱚᱱ ᱦᱩᱭᱱᱟ, ᱵᱮᱝᱜᱚᱞ ᱠᱷᱚᱱ ᱦᱩᱭᱱᱟ᱾ ᱱᱚᱝᱠᱟ ᱠᱟᱹᱢᱤ ᱦᱚᱨᱟ ᱪᱟᱞᱟᱜ ᱠᱟᱱᱟ ᱛᱟᱦᱮᱸᱱ᱾ ᱛᱟᱯᱚᱨᱮ ᱟᱹᱞᱤᱧ ᱦᱚᱸ ᱛᱟᱞᱟᱨᱮ ᱠᱟᱹᱡ ᱚᱥᱩᱵᱤᱫᱷᱟ ᱞᱤᱧ ᱯᱟᱲᱟᱣ ᱮᱱᱟ, ᱡᱟᱦᱟᱸ ᱯᱚᱲᱚ ᱨᱮ ᱪᱮᱱᱮᱞ ᱠᱚ ᱢᱟᱱᱮ ᱩᱱᱟᱹᱜ ᱴᱷᱤᱠ ᱴᱷᱟᱠ ᱵᱟᱵᱚᱱ ᱪᱟᱹᱞᱩ ᱫᱟᱲᱮᱭᱟᱫᱼᱟ᱾ ᱟᱨ ᱚᱱᱟ ᱥᱟᱶᱛᱮ ᱟᱹᱞᱤᱧᱟᱜ ᱥᱴᱟᱰᱤ ᱦᱚᱸ ᱪᱟᱹᱞᱩ ᱞᱮᱱ ᱛᱟᱦᱮᱸᱱ, ᱵᱷᱩᱵᱽᱱᱮᱥᱚᱨ ᱥᱮᱫ ᱨᱮ MBA ᱠᱚᱞᱤᱧ ᱯᱟᱲᱦᱟᱣ ᱧᱚᱜᱚᱜ ᱠᱟᱱ ᱛᱟᱦᱮᱸᱱ᱾ ᱤᱱᱟᱹᱠᱷᱟᱱ ᱡᱟᱦᱟᱸ ᱯᱚᱲᱚ ᱨᱮ ᱱᱚᱛᱮ ᱩᱱᱟᱹᱜ ᱵᱟᱹᱞᱤᱧ ᱫᱷᱮᱭᱟᱱ ᱴᱷᱤᱠ ᱫᱟᱲᱮᱭᱟᱫᱼᱟ᱾ ᱛᱟᱯᱚᱨᱮ ᱟᱨᱦᱚᱸ ᱱᱚᱝᱠᱟ ᱩᱭᱦᱟᱹᱨ ᱮᱱᱟ ᱡᱮ ᱛᱤᱱᱟᱹᱜ ᱫᱤᱱ ᱱᱚᱝᱠᱟ ᱵᱚᱱ ᱛᱟᱦᱮᱱᱟ᱾ ᱢᱟᱱᱮ ᱟᱵᱚ ᱱᱚᱣᱟ ᱢᱤᱫᱴᱟᱝ ᱚᱵᱷᱭᱟᱥ ᱠᱟᱱᱟ ᱛᱚ, ᱢᱤᱰᱤᱭᱟ ᱠᱚ ᱪᱮ ᱱᱤᱭᱩᱡᱽ ᱠᱚ, ᱥᱚᱢᱟᱡᱽ ᱞᱟᱹᱜᱤᱫ ᱡᱟᱦᱟᱱᱟᱜ ᱠᱟᱹᱢᱤ ᱠᱚ᱾ ᱤᱱᱟᱹᱠᱷᱟᱱ ᱡᱟᱦᱟᱱᱟᱜ ᱫᱩᱠ ᱚᱥᱩᱵᱤᱫᱷᱟ ᱫᱩᱱᱤᱭᱟᱹ ᱨᱮ ᱧᱮᱞᱚᱜ ᱠᱟᱱᱟ, ᱥᱳᱥᱟᱞ ᱢᱤᱰᱤᱭᱟ ᱨᱮᱵᱚᱱ ᱧᱮᱞᱮᱫ ᱠᱷᱟᱱ, ᱟᱵᱚ ᱠᱚ ᱛᱷᱤᱨ ᱵᱚᱱ ᱛᱟᱦᱮᱱ ᱠᱷᱟᱱ, ᱢᱟᱱᱮ ᱩᱱᱟᱹᱜ ᱪᱮᱨᱦᱟ ᱢᱮᱦᱥᱩᱥ ᱵᱟᱭ ᱵᱩᱡᱷᱟᱹᱜ ᱠᱟᱱᱟ᱾ ᱤᱱᱟᱹᱠᱷᱟᱱ ᱚᱱᱟᱛᱮ ᱪᱚᱞᱚ ᱱᱚᱣᱟ ᱵᱟᱵᱚᱱ ᱜᱚᱡ ᱦᱚᱪᱚᱣᱟᱜᱼᱟ, ᱱᱚᱣᱟ ᱟᱨᱦᱚᱸ ᱪᱟᱹᱞᱩᱜ ᱢᱟᱜᱮ, ᱚᱱᱠᱟ ᱠᱟᱛᱮ ᱱᱚᱣᱟ ᱠᱟᱹᱢᱤ ᱦᱚᱨᱟ ᱱᱚᱜᱼᱚᱭ ᱱᱟᱦᱟᱜ ᱪᱟᱹᱞᱩ ᱜᱮ ᱱᱟᱦᱟᱜ ᱵᱚᱱ ᱪᱟᱹᱞᱩ ᱨᱩᱣᱟᱹᱲ ᱤᱫᱤ ᱵᱟᱹᱭ ᱵᱟᱹᱭ ᱛᱮ, ᱠᱚᱱᱴᱤᱱᱤᱭᱩ ᱱᱤᱛᱚᱜ ᱱᱚᱜᱼᱚᱭ ᱱᱟᱦᱟᱜ ᱵᱚᱱ ᱮᱦᱚᱵ ᱤᱫᱤ ᱠᱮᱜᱼᱟ, ᱪᱟᱹᱞᱩ ᱟᱠᱟᱱᱟ᱾ ᱚᱱᱟ ᱥᱟᱶᱛᱮ ᱡᱟᱦᱟᱸ ᱱᱚᱜᱼᱚᱭ ᱦᱟᱸᱜ ᱨᱮᱡᱤᱥᱴᱟᱨᱟᱜ ᱠᱟᱛᱷᱟ ᱵᱤᱱ ᱞᱟᱹᱭ ᱠᱮᱫᱟ, ᱚᱱᱟ ᱥᱟᱶᱛᱮ ᱱᱚᱰᱮ ᱢᱤᱫᱴᱮᱱ ᱠᱟᱛᱷᱟ ᱞᱤᱧ ᱫᱤᱥᱟᱹ ᱠᱮᱫᱟ ᱡᱮ ᱱᱚᱣᱟ ᱡᱟᱦᱟᱸ ᱱᱤᱭᱩᱡᱽ ᱪᱮᱱᱮᱞ ᱠᱚ, ᱱᱚᱣᱟ ᱠᱚ ᱢᱤᱫᱴᱮᱱ ᱨᱮᱡᱤᱥᱴᱟᱨ ᱦᱚᱸ ᱜᱟᱱᱚᱜᱼᱟ, ᱴᱷᱤᱠ ᱜᱮᱭᱟ᱾ ᱟᱫᱚ ᱚᱱᱟ ᱦᱤᱥᱟᱹᱵ ᱛᱮ ᱪᱮᱫ ᱞᱮᱠᱟ, ᱢᱟᱱᱮ ᱛᱟᱭᱚᱢ ᱫᱟᱨᱟᱢ, ᱢᱟᱱᱮ ᱨᱮᱡᱤᱥᱴᱟᱨ ᱟᱠᱟᱫ ᱵᱤᱱ ᱥᱮ ᱛᱟᱭᱚᱢ ᱫᱟᱨᱟᱢ ᱪᱮᱫ ᱞᱮᱠᱟ ᱵᱤᱱ ᱩᱭᱦᱟᱹᱨ ᱟᱠᱟᱫᱟ? ᱵᱟᱝᱟ, ᱱᱚᱣᱟ ᱪᱮᱱᱮᱞ ᱮᱠᱪᱩᱭᱮᱞᱤ ᱞᱟᱦᱟᱛᱮ ᱟᱱᱨᱮᱡᱤᱥᱴᱟᱨᱰ ᱜᱮ ᱛᱟᱦᱮᱸ ᱠᱟᱱᱟ᱾ ᱢᱟᱱᱮ ᱜᱚᱵᱷᱢᱮᱱᱴ ᱴᱷᱮᱱ ᱚᱱᱠᱟᱱ ᱡᱟᱦᱟᱱᱟᱜ ᱪᱮᱫ ᱦᱚᱸ ᱠᱚ ᱨᱮᱡᱤᱥᱴᱨᱮᱥᱚᱱ ᱜᱮ ᱵᱟᱝᱟ, ᱡᱟᱥᱴ ᱤᱭᱩᱴᱤᱭᱩᱵᱽ ᱪᱮᱱᱮᱞ ᱪᱟᱹᱞᱩᱭᱮᱱᱟ ᱟᱨ ᱵᱚᱱ ᱪᱟᱹᱞᱩ ᱠᱮᱜᱼᱟ᱾ ᱚᱱᱟ ᱤᱫᱤ ᱠᱟᱛᱮ ᱟᱹᱰᱤ ᱜᱟᱱ ᱚᱯᱷᱤᱥᱤᱭᱟᱞᱤ ᱯᱨᱚᱵᱞᱮᱢ ᱦᱚᱸ ᱟᱵᱚ ᱥᱟᱢᱟᱝ ᱦᱩᱭᱟᱫ ᱵᱚᱱ ᱛᱟᱦᱮᱸᱫ᱾ ᱡᱟᱦᱟᱸᱭ ᱠᱚ ᱟᱵᱚ ᱟᱭ ᱠᱟᱨᱰ ᱠᱚᱵᱚᱱ ᱤᱥᱩᱣᱟᱫ ᱠᱚᱣᱟ, ᱯᱨᱮᱥ ᱚᱛᱷᱚᱨᱤᱴᱤ ᱚᱠᱟ ᱞᱮᱠᱟᱛᱮ ᱯᱮ ᱧᱟᱢ ᱠᱮᱜᱼᱟ᱾ ᱟᱫᱚ ᱱᱚᱣᱟ ᱠᱚ ᱤᱫᱤ ᱠᱟᱛᱮ ᱟᱵᱚ ᱡᱟᱦᱟᱸ ᱯᱷᱚᱲᱚ ᱨᱮ ᱠᱟᱹᱡ ᱱᱟᱥᱮ ᱚᱯᱷᱤᱥᱤᱭᱟᱞ ᱴᱚᱨᱪᱟᱨ ᱠᱚ ᱦᱩᱭ ᱤᱫᱤ ᱧᱚᱜ ᱮᱱᱛᱮ ᱱᱟᱥᱮ ᱢᱟᱱᱮ ᱩᱱᱟᱹᱜ ᱠᱟᱹᱡ ᱪᱩᱞᱩᱝ ᱵᱚᱱ ᱱᱚᱣᱟ ᱠᱚ ᱨᱮᱱᱟᱜ ᱠᱟᱜᱚᱡᱽ ᱯᱚᱛᱚᱨ ᱞᱟᱹᱜᱤᱫ ᱦᱚᱸ ᱥᱚᱢᱚᱭ ᱤᱫᱤ ᱠᱮᱜᱼᱟ᱾ ᱟᱫᱚ ᱟᱵᱚ MSME ᱡᱟᱦᱟᱸ micro small business industries MSME under ᱨᱮ ᱢᱤᱫᱴᱟᱝ ᱣᱮᱵ ᱢᱤᱰᱤᱭᱟ ᱦᱤᱥᱟᱹᱵ ᱛᱮ ᱱᱚᱣᱟ ᱱᱤᱛᱚᱜ ᱫᱚ ᱨᱮᱡᱤᱥᱴᱟᱨᱰ ᱢᱮᱱᱟᱜᱼᱟ᱾ ᱟᱨ ᱱᱚᱣᱟ ᱢᱤᱫᱴᱟᱝ ᱥᱟᱨᱴᱤᱯᱷᱤᱠᱮᱴ ᱦᱚᱸ᱾ ᱟᱨ ᱱᱤᱛᱚᱜ ᱫᱚ as a web media registered company Sarna Media, Government of India᱾ ᱱᱤᱛᱚᱜ ᱫᱚ ᱚᱱᱠᱟ ᱡᱟᱦᱟᱱᱟᱜ ᱚᱥᱩᱵᱤᱫᱷᱟ ᱮᱴᱠᱮᱴᱚᱬᱮ ᱵᱟᱝᱟ, ᱪᱟᱹᱞᱩ ᱟᱠᱟᱱᱟ ᱱᱟᱦᱟᱜ ᱱᱚᱜᱼᱚᱭ ᱱᱟᱯᱟᱭ ᱜᱮ᱾ ᱟᱨ ᱩᱭᱦᱟᱹᱨᱮᱜᱼᱟ ᱵᱚᱱ ᱜᱟᱯᱟ ᱢᱮᱭᱟᱝ, ᱢᱟᱱᱮ ᱡᱟᱦᱟᱸ ᱡᱮ MIB ᱦᱚᱸ ᱢᱮᱱᱟᱜᱼᱟ, ᱚᱱᱟ ᱨᱮᱦᱚᱸ ᱤᱱᱯᱷᱚᱨᱢᱮᱥᱚᱱ ᱵᱚᱱ ᱮᱢᱟ ᱱᱟᱦᱟᱜ, ᱵᱨᱚᱰᱠᱟᱥᱴᱤᱝ ᱰᱤᱯᱟᱨᱴᱢᱮᱱᱴ ᱨᱮᱦᱚᱸ᱾ ᱟᱨ ᱱᱚᱣᱟ ᱵᱟᱹᱭ ᱵᱟᱹᱭᱛᱮ ᱱᱚᱣᱟ ᱠᱟᱹᱢᱤ ᱦᱚᱨᱟ ᱢᱟᱲᱟᱝ ᱥᱮᱫ ᱪᱮᱫ ᱞᱮᱠᱟᱛᱮ ᱪᱟᱞᱟᱜᱼᱟ, ᱚᱱᱟ ᱵᱚᱱ ᱟᱥᱟ ᱵᱚᱱ ᱫᱚᱦᱚ ᱠᱟᱜᱼᱟ᱾ ᱮᱱᱠᱷᱟᱱ ᱦᱚᱸᱜᱼᱚᱭ ᱡᱟᱦᱟᱸ ᱵᱤᱱ ᱢᱮᱱ ᱠᱮᱫᱟ ᱡᱮ ᱵᱟᱝ ᱨᱮᱡᱤᱥᱴᱟᱨ ᱠᱟᱛᱮ ᱵᱤᱱ ᱠᱟᱹᱢᱤᱭᱮᱫ ᱛᱟᱦᱮᱸᱫ, ᱢᱤᱰᱤᱭᱟ ᱞᱮᱠᱟ ᱪᱟᱞᱟᱜ ᱠᱟᱱ ᱛᱟᱦᱮᱸᱫ ᱵᱤᱱ, ᱨᱤᱯᱳᱨᱴᱟᱨᱮᱫ ᱛᱟᱦᱮᱸᱫ ᱵᱤᱱ, ᱮᱱᱠᱷᱟᱱ ᱪᱮᱫ ᱪᱮᱫ ᱢᱟᱱᱮ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱞᱮᱱ ᱛᱟᱦᱮᱸᱫ? ᱟᱱᱟᱴ ᱫᱚ ᱱᱚᱣᱟ ᱠᱟᱱᱟ, ᱯᱨᱚᱛᱷᱚᱢ ᱠᱟᱛᱷᱟ ᱥᱟᱨᱱᱟ ᱢᱤᱰᱤᱭᱟ᱾ ᱫᱷᱚᱨᱟ ᱡᱚ ᱚᱯᱷᱤᱥᱤᱭᱟᱞ ᱡᱟᱭᱜᱟ ᱵᱤᱱ ᱪᱟᱞᱟᱜᱼᱟ, ᱚᱸᱰᱮ ᱵᱟᱠᱚ ᱵᱚᱞᱚ ᱦᱚᱪᱚ ᱵᱤᱱᱟ, "ᱦᱮᱸ, ᱟᱢ ᱚᱠᱟ ᱱᱤᱭᱩᱡᱽ ᱪᱮᱱᱮᱞ ᱠᱟᱱᱟᱢ?" "ᱵᱟᱝᱟ, ᱥᱟᱨᱱᱟ ᱢᱤᱰᱤᱭᱟ᱾" "ᱟᱭ ᱠᱟᱨᱰ ᱛᱟᱢ ᱫᱮᱠᱷᱟᱣ ᱢᱮ", ᱱᱚᱜᱼᱚᱭ, "ᱟᱨᱮ ᱱᱟᱹᱭ ᱱᱚᱢᱵᱚᱨ ᱵᱟᱹᱱᱩᱜᱼᱟ, MSME number ᱵᱟᱹᱱᱩᱜᱼᱟ᱾" ᱪᱮᱫ ᱱᱚᱣᱟ ᱢᱤᱫᱴᱟᱝ, ᱱᱚᱣᱟ ᱢᱟᱱᱮ ᱚᱛᱷᱚᱨᱤᱴᱤ ᱚᱠᱚᱭ, SP, collector, district information ᱡᱟᱦᱟᱸ ᱵᱤᱭᱩᱨᱳ, ᱱᱩᱠᱩ ᱠᱚᱯᱮ ᱵᱟᱰᱟᱭ ᱟᱠᱟᱫ ᱠᱚᱣᱟ? ᱱᱩᱠᱩ ᱰᱤᱯᱨᱳ ᱠᱚ, ᱱᱚᱣᱟ ᱠᱚ ᱪᱮᱫ ᱦᱚᱸ ᱵᱟᱝᱟ᱾ ᱮᱱᱠᱷᱟᱱ ᱱᱚᱣᱟ ᱤᱫᱤ ᱠᱟᱛᱮ ᱢᱤᱫᱴᱟᱝ ᱩᱱᱟᱹᱜ ᱢᱟᱱᱮ ᱡᱟᱦᱟᱸ ᱢᱮᱱ ᱜᱟᱱᱚᱜᱼᱟ, ᱡᱟᱦᱟᱸ ᱯᱩᱞᱤᱥ ᱥᱴᱮᱥᱚᱱ ᱵᱷᱤᱛᱤᱨ ᱦᱩᱭᱮᱱ, ᱪᱮ ᱦᱚᱥᱯᱤᱴᱟᱞ ᱵᱷᱤᱛᱤᱨ ᱦᱩᱭᱮᱱ, ᱪᱮ ᱥᱠᱩᱞ ᱟᱥᱲᱟ ᱦᱩᱭᱮᱱ, ᱱᱚᱝᱠᱟ ᱯᱩᱞᱤᱥ ᱯᱨᱚᱥᱟᱥᱚᱱ ᱡᱩᱫᱤ ᱠᱚᱠᱚ ᱛᱟᱦᱮᱱᱟ, ᱵᱟᱠᱷᱟᱱ ᱫᱚ ᱢᱤᱫᱴᱟᱝ ᱢᱟ ᱱᱚᱝᱠᱟ ᱱᱤᱭᱩᱡᱽ ᱦᱚᱸᱞᱤᱧ ᱠᱚᱨᱟᱣ ᱞᱮᱫ ᱛᱟᱦᱮᱸᱫ, ᱟᱞᱮ ᱡᱟᱦᱟᱸ ᱱᱚᱣᱟ ᱢᱚᱭᱩᱨᱵᱷᱚᱸᱡᱽ ᱡᱮᱞᱟ ᱨᱮᱱᱟᱜ ᱵᱚᱦᱚᱲᱫᱟ ᱵᱞᱚᱠ, ᱵᱚᱦᱚᱲᱫᱟ ᱵᱞᱚᱠ ᱨᱮ ᱩᱱ ᱡᱚᱦᱚᱜ ᱫᱚ ᱩᱱᱠᱩ ᱦᱳᱥᱴᱮᱞ ᱜᱤᱫᱽᱨᱟᱹ ᱠᱚ ᱟᱹᱰᱤ ᱠᱚ ᱚᱥᱩᱵᱤᱫᱷᱟᱭᱮᱫ ᱠᱚ ᱛᱟᱦᱮᱸᱫ᱾ ᱡᱚᱢ ᱧᱩ ᱴᱷᱤᱠ ᱴᱷᱟᱠ ᱨᱮ ᱵᱟᱠᱚ ᱮᱢᱟ ᱠᱚ ᱠᱟᱱᱟ, ᱯᱷᱮᱱ ᱴᱷᱤᱠ ᱵᱟᱝᱟ, ᱵᱟᱹᱛᱤ ᱴᱷᱤᱠ ᱵᱟᱝᱟ, ᱩᱢᱩᱜ ᱞᱟᱹᱜᱤᱫ ᱫᱟᱜ ᱵᱮᱵᱚᱥᱛᱷᱟ ᱴᱷᱤᱠ ᱵᱟᱝᱟ, ᱟᱹᱰᱤ ᱜᱟᱱ ᱟᱱᱟᱴ ᱮᱴᱠᱮᱴᱚᱬᱮ᱾ ᱧᱤᱫᱟᱹᱭᱮᱱ ᱠᱷᱟᱱ ᱟᱠᱚᱨᱮᱱ ᱡᱟᱦᱟᱸ ᱢᱟᱥᱴᱚᱨ ᱠᱚ ᱚᱸᱰᱮ ᱥᱩᱯᱟᱨᱤᱱᱴᱮᱱᱰᱮᱱᱴ ᱦᱤᱡᱩᱜ ᱟᱠᱚ ᱟᱨ ᱯᱟᱹᱨᱣᱟᱹ ᱠᱚᱠᱚ ᱧᱩᱭᱟ, ᱟᱨ ᱱᱤᱥᱟᱹᱜ ᱟᱠᱚ, ᱡᱟᱦᱟᱸᱭ ᱜᱤᱫᱽᱨᱟᱹ ᱜᱮ ᱟᱹᱛᱷᱟᱹᱲᱤ ᱠᱚ ᱫᱟᱞ ᱠᱚᱣᱟ ᱵᱟᱠᱚ ᱟᱸᱡᱚᱢ ᱠᱷᱟᱱ᱾ ᱛᱟᱭᱚᱢ ᱜᱟᱨᱰᱤᱭᱟᱱ ᱠᱚᱠᱚ ᱡᱳᱜᱟᱡᱳᱜᱽ ᱠᱮᱫ ᱵᱚᱱᱟ ᱟᱨ ᱱᱚᱝᱠᱟ ᱜᱮ ᱮᱥᱮ ᱜᱮᱞᱤᱧ ᱪᱟᱞᱟᱣᱮᱱᱟ ᱟᱨ ᱰᱟᱭᱨᱮᱠᱴ ᱥᱠᱩᱞ ᱵᱷᱤᱛᱤᱨ ᱠᱷᱚᱱ ᱞᱤᱧ ᱨᱤᱯᱳᱨᱴᱤᱝ ᱠᱮᱜᱼᱟ᱾ ᱚᱱᱟ ᱱᱤᱭᱩᱡᱽ ᱱᱟᱦᱟᱜ ᱚᱠᱚᱭ ᱠᱚᱵᱤᱱ ᱟᱹᱵᱤᱱ ᱵᱤᱱ ᱧᱟᱢ ᱟᱠᱟᱫᱼᱟ ᱵᱟᱝᱟ, ᱠᱤᱱᱛᱩ ᱚᱱᱟ ᱪᱟᱹᱞᱩ ᱞᱮᱱ ᱛᱟᱦᱮᱸᱫ ᱢᱤᱫ ᱥᱮᱨᱢᱟ ᱪᱮ ᱚᱲᱟᱭ ᱡᱟᱦᱟᱸ ᱤᱱᱟᱹ ᱠᱤᱪᱷᱩ ᱢᱟᱲᱟᱝ ᱨᱮ, ᱠᱳᱨᱳᱱᱟ ᱯᱤᱨᱤᱭᱳᱰ ᱫᱷᱟᱨᱟ ᱨᱮᱱᱟᱜ ᱜᱷᱚᱴᱚᱱᱟ ᱠᱟᱱᱟ, ᱠᱳᱨᱳᱱᱟ ᱢᱟᱲᱟᱝ᱾ ᱛᱟᱯᱚᱨᱮ ᱩᱱᱠᱩ ᱦᱮᱰᱢᱟᱥᱴᱚᱨ ᱠᱷᱚᱱ ᱟᱹᱰᱤ, ᱦᱮᱰᱢᱟᱥᱴᱚᱨ ᱠᱚ ᱟᱠᱚᱨᱮᱱ ᱥᱠᱩᱞ ᱰᱤᱯᱟᱨᱴᱢᱮᱱᱴ ᱠᱚ ᱟᱹᱰᱤ ᱡᱳᱨ ᱠᱚ ᱯᱷᱳᱱᱟᱫ ᱞᱤᱧᱟ, ᱢᱤᱛᱟᱹᱧ ᱠᱟᱱᱟ ᱠᱚ, "ᱟᱢ ᱟᱞᱮ ᱥᱠᱩᱞ ᱵᱷᱤᱛᱤᱨ ᱵᱚᱞᱚᱱ ᱞᱟᱹᱜᱤᱫ ᱯᱟᱨᱢᱤᱥᱚᱱ ᱚᱠᱚᱭ ᱮᱢᱟᱫ ᱢᱮᱭᱟ? ᱟᱢᱮᱢ ᱚᱠᱚᱭ ᱠᱟᱱᱟ? ᱟᱢᱟᱜ ᱪᱮᱱᱮᱞ ᱱᱚᱣᱟ ᱪᱮᱫ ᱨᱮᱡᱤᱥᱴᱟᱨᱰ ᱚᱨᱜᱟᱱᱟᱭᱡᱮᱥᱚᱱ ᱠᱟᱱᱟ? ᱟᱢ ᱪᱮᱛᱟᱱ ᱨᱮ ᱠᱮᱥ ᱞᱮ ᱯᱷᱟᱭᱤᱞ ᱟᱢᱟ" ᱠᱚ ᱢᱤᱛᱟᱹᱧ ᱠᱟᱱᱟ᱾ ᱟᱢ, ᱢᱟᱱᱮ ᱟᱹᱰᱤ ᱞᱮᱠᱟ ᱠᱚ ᱵᱚᱛᱚᱨ ᱦᱚᱪᱚ ᱠᱤᱫᱤᱧᱟ᱾ ᱛᱟᱨᱯᱚᱨᱮ ᱤᱧ ᱩᱱᱠᱩ ᱥᱟᱞᱟᱜ ᱤᱧ ᱨᱚᱯᱚᱲᱮᱱᱟ, ᱤᱧ ᱢᱮᱛᱟ ᱠᱚ ᱠᱟᱹᱱᱟᱹᱧ, "ᱧᱮᱞ ᱯᱮ ᱵᱷᱟᱹᱭ, ᱤᱧ ᱡᱟᱦᱟᱸᱧ ᱧᱮᱞ ᱠᱮᱜᱼᱟ, ᱡᱟᱦᱟᱸ ᱩᱱᱠᱩ ᱠᱚ ᱦᱚᱦᱚᱣᱟᱫᱤᱧᱟ, ᱤᱧ ᱥᱮᱱ ᱠᱟᱛᱮᱧ ᱨᱤᱯᱳᱨᱴᱤᱝ ᱟᱠᱟᱫᱼᱟ᱾ ᱟᱨ ᱟᱯᱮ ᱡᱩᱫᱤ ᱠᱮᱥ ᱠᱚ ᱪᱮᱫ ᱠᱚ ᱪᱮᱠᱟ ᱥᱟᱱᱟᱭᱮᱫ ᱯᱮ ᱠᱷᱟᱱ ᱫᱚ ᱪᱮᱠᱟᱭ ᱯᱮ, ᱤᱧ ᱪᱮᱛᱟᱱ ᱨᱮ ᱡᱟᱦᱟᱱᱟᱜ ᱵᱟᱹᱲᱤᱡ ᱟᱠᱟᱱ ᱠᱷᱟᱱ ᱮᱠᱥᱚᱱ ᱤᱫᱤ ᱨᱮᱱᱟᱜ ᱢᱮᱱᱟᱜ ᱠᱷᱟᱱ ᱫᱚ ᱢᱮᱱᱟᱜ ᱯᱮ, ᱤᱫᱤ ᱯᱮ, ᱤᱧᱟᱹᱜ ᱚᱱᱟ ᱥᱟᱞᱟᱜ ᱠᱳᱭ ᱚᱥᱩᱵᱤᱫᱷᱟ ᱵᱟᱹᱱᱩᱜᱼᱟ᱾ ᱢᱮᱱᱠᱷᱟᱱ ᱤᱧ ᱨᱮᱡᱤᱥᱴᱟᱨᱰ ᱟᱠᱟᱱᱟᱹᱧ ᱪᱮ ᱵᱟᱹᱧ ᱨᱮᱡᱤᱥᱴᱟᱨᱰ ᱟᱠᱟᱱᱟ, ᱚᱱᱟ ᱥᱟᱞᱟᱜ ᱫᱚ ᱤᱧ ᱫᱚ ᱠᱳᱱᱳ ᱢᱮᱴᱟᱨ ᱵᱟᱹᱱᱩᱜᱼᱟ᱾ ᱡᱟᱦᱟᱸ ᱜᱷᱚᱴᱚᱱᱟ ᱦᱩᱭᱩᱜ ᱠᱟᱱᱟ, ᱤᱧ ᱠᱮᱢᱮᱨᱟ ᱠᱟᱛᱮᱧ ᱨᱮᱠᱚᱨᱰ ᱟᱠᱟᱫᱼᱟ ᱟᱨ ᱤᱭᱩᱴᱩᱵᱽ ᱨᱮᱧ ᱮᱢ ᱟᱠᱟᱫᱼᱟ᱾ ᱤᱧ ᱱᱚᱰᱮ ᱵᱮᱱᱟᱣ ᱪᱮᱫ ᱦᱚᱸ ᱵᱟᱹᱧ ᱵᱮᱱᱟᱣ ᱟᱠᱟᱫᱼᱟ᱾ ᱡᱟᱦᱟᱸ ᱦᱩᱭᱩᱜ ᱠᱟᱱᱟ, ᱡᱟᱦᱟᱸ ᱟᱠᱚ ᱠᱚ ᱪᱟᱹᱞᱩ ᱟᱠᱟᱫᱼᱟ᱾" ᱛᱟᱨᱯᱚᱨᱮ ᱱᱚᱣᱟ ᱞᱮᱠᱟ ᱩᱱᱠᱩ ᱥᱟᱞᱟᱜ ᱟᱹᱰᱤ ᱱᱮᱭᱟᱣ ᱦᱩᱭᱱᱟ ᱛᱟᱭᱚᱢ᱾ ᱟᱫᱚᱧ ᱢᱮᱛᱟᱫ ᱠᱚᱣᱟ ᱡᱮ, ᱟᱯᱮ ᱡᱮ ᱤᱧ ᱡᱟᱦᱟᱸ ᱯᱮ ᱴᱚᱨᱪᱚᱨᱤᱧ ᱠᱟᱱᱟ, ᱱᱚᱣᱟ ᱢᱟᱲᱟᱝ ᱨᱮ ᱟᱯᱮᱭᱟᱜ ᱵᱷᱩᱞ ᱵᱟᱯᱮ ᱥᱩᱫᱷᱟᱹᱨᱮᱜᱼᱟ᱾ ᱩᱱᱠᱩ ᱥᱠᱩᱞ ᱜᱤᱫᱽᱨᱟᱹ ᱠᱚ ᱱᱚᱝᱠᱟ ᱟᱱᱟᱴ ᱮᱴᱠᱮᱴᱚᱬᱮ ᱨᱮ ᱢᱮᱱᱟᱜ ᱠᱚᱣᱟ, ᱡᱚᱢ ᱧᱩ ᱠᱚ ᱮᱢᱟᱱ ᱠᱚ ᱛᱮᱢᱟᱱ ᱠᱚ, ᱟᱯᱮᱨᱮᱱ ᱜᱤᱫᱽᱨᱟᱹ ᱵᱟᱨᱟᱵᱟᱨᱤ ᱦᱚᱲ ᱠᱟᱱ ᱜᱮᱭᱟ ᱠᱚ, ᱱᱚᱝᱠᱟ ᱵᱩᱡᱷᱟᱹᱣ ᱵᱩᱡᱷᱟᱹᱣ ᱦᱩᱭᱱᱟ ᱛᱟᱭᱚᱢ᱾ ᱟᱫᱚᱧ ᱢᱮᱛᱟᱫ ᱠᱚᱣᱟ, ᱴᱷᱤᱠ ᱜᱮᱭᱟ, ᱟᱯᱮ ᱡᱩᱫᱤ ᱠᱮᱥ ᱥᱟᱱᱟᱭᱮᱫ ᱯᱮᱭᱟ, ᱠᱮᱥ ᱯᱮ, ᱤᱧ ᱦᱚᱧ ᱧᱮᱞᱟ ᱪᱮᱫ ᱯᱮ ᱪᱮᱠᱟᱭᱮᱫᱼᱟ, ᱧᱟᱯᱟᱢ ᱟᱵᱚᱱ ᱠᱳᱨᱴ ᱨᱮ ᱪᱮ ᱛᱷᱟᱱᱟ ᱨᱮ᱾ ᱛᱟᱭᱚᱢ ᱱᱚᱝᱠᱟ ᱞᱤᱧ ᱢᱮᱛᱟᱫ ᱠᱚᱣᱟ᱾ ᱛᱟᱨᱯᱚᱨᱮ ᱚᱱᱟ ᱯᱚᱨᱮ ᱱᱤᱛ ᱫᱷᱟᱹᱨᱤᱡ ᱛᱮ ᱛᱷᱟᱱᱟ ᱪᱮ ᱠᱳᱨᱴ ᱠᱚᱨᱮ ᱠᱷᱚᱱ ᱡᱟᱦᱟᱱᱟᱜ ᱚᱰᱚᱨ ᱠᱚᱫᱚ ᱪᱮ ᱟᱹᱞᱤᱧ ᱧᱩᱛᱩᱢ ᱨᱮ FIR ᱠᱚ ᱚᱱᱠᱟ ᱡᱟᱦᱟᱱᱟᱜ ᱠᱚᱫᱚ ᱵᱟᱭ ᱦᱮᱡ ᱟᱠᱟᱱᱟ᱾ ᱯᱟᱞᱮᱱ ᱩᱱᱠᱩ ᱵᱟᱠᱚ ᱯᱷᱟᱭᱤᱞ ᱞᱟᱜᱼᱟ ᱠᱮᱥ᱾ ᱚᱱᱟ ᱤᱱᱟᱹ ᱠᱟᱛᱷᱟ᱾ ᱱᱚᱝᱠᱟ ᱟᱹᱰᱤ ᱜᱟᱱ ᱡᱟᱭᱜᱟ ᱨᱮ ᱦᱩᱭ ᱟᱠᱟᱱᱟ᱾ ᱢᱤᱫ ᱫᱷᱟᱣ ᱢᱟ ᱡᱳᱥᱤᱯᱩᱨ ᱨᱮ, ᱦᱟᱱᱮ ᱠᱚᱨᱚᱧᱡᱤᱭᱟᱹ ᱥᱮᱫ, ᱢᱚᱭᱩᱨᱵᱷᱚᱸᱡᱽ ᱡᱮᱞᱟ᱾ ᱚᱸᱰᱮ ᱫᱚ ᱩᱱᱤ ᱢᱤᱫᱴᱤᱡ ᱠᱩᱲᱤ ᱜᱤᱫᱽᱨᱟᱹᱣᱟᱜ ᱠᱮᱥ ᱠᱟᱱᱟ, ᱡᱟᱶᱟᱭ ᱞᱮᱱᱟᱭ ᱛᱟᱦᱮᱸᱱ, ᱡᱟᱶᱟᱭ ᱚᱲᱟᱜ ᱨᱮᱠᱚ ᱚᱥᱩᱵᱤᱫᱷᱟᱭ ᱠᱟᱱᱟ, ᱢᱟᱱᱮ ᱴᱚᱨᱪᱟᱨ ᱮ ᱠᱟᱱᱟ ᱠᱚ, ᱡᱳᱣᱛᱩᱠ ᱱᱤᱨᱡᱟᱛᱚᱱᱟ᱾ ᱡᱳᱣᱛᱩᱠ ᱱᱤᱨᱡᱟᱛᱚᱱᱟ ᱠᱚ ᱮᱢᱟᱭ ᱠᱟᱱᱟ᱾ ᱡᱳᱥᱤᱯᱩᱨ ᱯᱩᱞᱤᱥ ᱛᱷᱟᱱᱟ ᱯᱩᱨᱟᱹ ᱟᱹᱞᱤᱧ ᱠᱚ ᱟᱴᱚᱠ ᱞᱮᱫ ᱞᱤᱧᱟ, ᱛᱷᱟᱱᱟ ᱪᱮᱫ ᱞᱟᱹᱜᱤᱫ ᱞᱤᱧ ᱠᱮᱢᱨᱟᱭᱟ? ᱟᱢᱟᱜ ᱣᱤᱫᱟᱣᱩᱴ ᱟᱭᱰᱤ ᱠᱟᱨᱰ, ᱩᱱ ᱡᱚᱦᱚᱜ ᱫᱚ ᱟᱭᱰᱤ ᱠᱟᱨᱰ ᱦᱚᱸ ᱵᱟᱭ ᱛᱟᱦᱮᱸ ᱠᱟᱱᱟ, ᱱᱟᱣᱟ ᱱᱟᱣᱟ ᱥᱟᱨᱱᱟ ᱢᱤᱰᱤᱭᱟ᱾ ᱯᱩᱨᱟᱹ ᱠᱚ ᱥᱟᱵ ᱠᱮᱫ ᱞᱤᱧᱟ ᱯᱩᱞᱤᱥ, ᱢᱳᱵᱟᱭᱤᱞ ᱠᱚᱠᱚ ᱤᱫᱤ ᱠᱮᱜᱼᱟ ᱛᱟᱹᱞᱤᱧ, ᱵᱟᱭᱤᱠ ᱪᱟᱹᱵᱤ ᱠᱚᱠᱚ ᱤᱫᱤ ᱠᱮᱜᱼᱟ᱾ ᱟᱨ ᱠᱚᱱᱴᱨᱳᱞ ᱨᱩᱢ ᱨᱮᱠᱚ ᱫᱩᱲᱩᱵ ᱠᱟᱹᱫᱤᱧᱟ, ᱢᱮᱱᱮᱫᱼᱟ ᱠᱚ ᱱᱚᱣᱟ ᱱᱚᱠᱥᱚᱞ ᱮᱨᱤᱭᱟ ᱠᱟᱱᱟ, ᱛᱷᱟᱱᱟ ᱪᱮᱫ ᱞᱟᱹᱜᱤᱫ ᱮᱢ ᱯᱷᱳᱴᱳᱭᱟ ᱠᱚ ᱢᱤᱛᱟᱹᱧ ᱠᱟᱱᱟ, ᱚᱠᱚᱭ ᱮᱢᱟᱫ ᱢᱮᱭᱟ ᱚᱫᱷᱤᱠᱟᱨ, ᱟᱢ ᱚᱠᱟ ᱯᱨᱮᱥ ᱠᱷᱚᱱᱮᱢ ᱦᱮᱡ ᱟᱠᱟᱱᱟ? ᱢᱮᱛᱟ ᱠᱚ ᱠᱟᱹᱱᱟᱹᱧ ᱥᱟᱨᱱᱟ ᱢᱤᱰᱤᱭᱟ᱾ ᱥᱟᱨᱱᱟ ᱢᱤᱰᱤᱭᱟ ᱫᱚ ᱪᱮᱫ ᱠᱟᱱᱟ ᱠᱚ ᱢᱮᱱᱟ, ᱟᱞᱮ ᱥᱟᱨᱱᱟ ᱢᱤᱰᱤᱭᱟ ᱯᱷᱟᱨᱱᱟ ᱢᱤᱰᱤᱭᱟ ᱵᱟᱞᱮ ᱵᱟᱲᱟᱭᱟ᱾ ᱢᱮᱱᱮᱫᱼᱟ ᱠᱚ ᱟᱢᱟᱜ ᱡᱟᱦᱟᱱᱟᱜ ᱰᱚᱠᱩᱢᱮᱱᱴ ᱫᱮᱠᱷᱟᱣ ᱢᱮ᱾ ᱰᱚᱠᱩᱢᱮᱱᱴ ᱢᱟ ᱵᱟᱭ ᱛᱟᱦᱮᱸ ᱠᱟᱱᱟ᱾ ᱛᱟᱭᱚᱢ ᱠᱚ ᱥᱟᱵ ᱠᱮᱫ ᱞᱤᱧᱟ, ᱛᱟᱭᱚᱢ ᱢᱤᱛᱟᱹᱧ ᱠᱟᱱᱟ ᱠᱚ ᱱᱚᱠᱥᱚᱞ ᱮᱨᱤᱭᱟ ᱠᱟᱱᱟ, ᱟᱢ ᱱᱚᱰᱮ ᱪᱮᱫ ᱢᱤᱫᱴᱟᱝ ᱩᱯᱚᱫᱨᱚᱵ ᱮᱢ ᱥᱨᱤᱥᱴᱤᱭᱮᱫᱼᱟ, ᱚᱱᱟ ᱤᱫᱤ ᱠᱟᱛᱮ ᱟᱢ ᱧᱩᱛᱩᱢ ᱨᱮ ᱠᱮᱥ ᱞᱮ ᱯᱷᱟᱭᱤᱞᱟ ᱟᱨ ᱟᱢ ᱞᱮ ᱟᱱᱫᱟᱨ ᱠᱟᱢᱟ, ᱪᱮᱫ ᱞᱮᱠᱟᱢ ᱵᱩᱡᱷᱟᱹᱣᱮᱫᱼᱟ? ᱟᱫᱚᱧ ᱢᱮᱛᱟ ᱠᱚ ᱠᱟᱱᱟ, ᱚᱱᱟ ᱢᱟ ᱴᱷᱤᱠ ᱜᱮᱯᱮ ᱠᱟᱹᱢᱤ ᱠᱟᱱᱟ ᱥᱟᱨ, ᱤᱧ ᱢᱤᱫᱴᱟᱝ ᱥᱟᱢᱟᱱᱱᱚ, ᱟᱯᱮ ᱡᱮ ᱤᱧ ᱡᱟᱦᱟᱸ ᱱᱚᱠᱥᱚᱞ ᱯᱮ ᱢᱤᱛᱟᱹᱧ ᱠᱟᱱᱟ, ᱱᱚᱣᱟ ᱡᱮ ᱱᱚᱠᱥᱚᱞ ᱯᱮ ᱢᱤᱛᱟᱹᱧ ᱠᱟᱱᱟ, ᱤᱧ ᱨᱮᱱ ᱥᱚᱦᱚᱡᱳᱜᱤ ᱠᱚ ᱟᱸᱡᱚᱢ ᱟᱠᱟᱫ ᱤᱧ ᱢᱮᱛᱟ ᱠᱚ ᱠᱟᱱᱟ᱾ ᱠᱤᱱᱛᱩ ᱢᱟ ᱤᱧᱟᱹᱜ ᱵᱚᱰᱤ ᱥᱟᱨᱪᱤᱝ ᱯᱮ ᱱᱤᱛᱚᱜ ᱤᱧ ᱢᱮᱛᱟ ᱠᱚ ᱠᱟᱱᱟ, ᱪᱮᱫ ᱦᱚᱸ ᱚᱥᱛᱨᱚ ᱥᱚᱥᱛᱨᱚ ᱡᱩᱫᱤ ᱵᱟᱯᱮ ᱧᱟᱢᱟ, ᱤᱧ ᱢᱤᱫᱴᱤᱡ ᱥᱟᱢᱟᱱᱱᱚ ᱪᱷᱟᱛᱨᱚ ᱠᱟᱹᱱᱟᱹᱧ, ᱚᱱᱟ ᱠᱚ ᱞᱟᱹᱭ ᱤᱧ ᱱᱚᱠᱥᱚᱞ ᱪᱮᱛᱟᱱ ᱨᱮ ᱪᱮᱫ ᱞᱟᱹᱜᱤᱫ ᱧᱩᱛᱩᱢ ᱯᱮ ᱟᱨᱳᱯ ᱯᱮ ᱞᱟᱜᱟᱣᱟᱹᱧ ᱠᱟᱱᱟ, ᱤᱧ ᱢᱮᱛᱟ ᱠᱚ ᱠᱟᱱᱟ᱾ ᱤᱧ ᱴᱷᱮᱱ ᱠᱮᱢᱮᱨᱟ ᱢᱮᱱᱟᱜᱼᱟ, ᱤᱧ ᱴᱷᱮᱱ ᱠᱟᱹᱴᱷᱤ ᱢᱮᱱᱟᱜᱼᱟ, ᱱᱚᱣᱟ ᱪᱮᱫ ᱞᱟᱹᱜᱤᱫ ᱯᱮ ᱨᱮᱡ ᱠᱤᱫᱤᱧᱟ? ᱱᱚᱰᱮ ᱥᱤᱥᱤᱴᱤᱵᱷᱤ ᱯᱷᱩᱴᱮᱡᱽ ᱨᱮ ᱚᱞᱨᱮᱰᱤ ᱨᱮᱠᱚᱨᱰ ᱢᱮᱱᱟᱜᱼᱟ, ᱤᱧ ᱢᱮᱛᱟ ᱠᱚ ᱠᱟᱱᱟ᱾ ᱱᱚᱣᱟ ᱪᱮᱫ ᱞᱟᱹᱜᱤᱫ ᱯᱮ ᱨᱮᱡ ᱠᱤᱫᱤᱧᱟ? ᱟᱯᱮ ᱠᱟᱱᱟ ᱯᱮ, ᱤᱧ ᱱᱚᱰᱮ ᱯᱮ ᱨᱮᱡ ᱠᱤᱫᱤᱧᱟ, ᱤᱧ ᱢᱮᱛᱟ ᱠᱚ ᱠᱟᱱᱟ, ᱡᱚᱵᱚᱨᱡᱚᱥᱴᱤ, ᱠᱮᱢᱮᱨᱟ ᱨᱮᱠᱚᱨᱰ ᱢᱮᱱᱟᱜᱼᱟ, ᱤᱧ ᱢᱮᱛᱟ ᱠᱚ ᱠᱟᱱᱟ᱾ ᱤᱧ ᱱᱚᱠᱥᱚᱞ ᱯᱮ ᱫᱳᱥᱤᱧ ᱠᱟᱱᱟ, ᱥᱟᱢᱟᱱᱱᱚ ᱪᱷᱟᱛᱨᱚ ᱠᱟᱹᱱᱟᱹᱧ, ᱚᱱᱟ ᱠᱚᱞᱮᱡᱽ ᱨᱤᱱᱤᱡ, ᱢᱤᱫᱴᱟᱝ ᱠᱮᱥ ᱤᱫᱤ ᱠᱟᱛᱮᱧ ᱦᱮᱡ ᱟᱠᱟᱱᱟ, ᱤᱧ ᱥᱟᱶᱛᱮ ᱱᱩᱠᱩ ᱯᱤᱰᱤᱛᱟ, ᱡᱟᱦᱟᱸᱭ ᱠᱚᱯᱮ ᱦᱚᱭᱨᱟᱱᱮᱫ ᱠᱚᱣᱟ, ᱩᱱᱠᱩ ᱠᱚ ᱢᱮᱱᱟᱜ ᱠᱚᱣᱟᱧ ᱢᱮᱛᱟ ᱠᱚ ᱠᱟᱱᱟ᱾ ᱟᱯᱮᱭᱟᱜ ᱱᱚᱰᱮ ᱛᱷᱟᱱᱟ ᱞᱮ ᱠᱮᱢᱮᱨᱟᱭᱮᱫ ᱠᱷᱟᱱ ᱪᱮᱫ ᱯᱮ ᱵᱚᱛᱚᱨᱚᱜ ᱠᱟᱱᱟᱧ ᱢᱮᱛᱟ ᱠᱚ ᱠᱟᱱᱟ᱾ ᱦᱮᱸ᱾ ᱦᱩᱭ ᱫᱟᱲᱮᱭᱟᱜᱼᱟ ᱟᱯᱮ ᱜᱟᱞᱟᱛ ᱯᱮ ᱠᱟᱹᱢᱤ ᱠᱟᱱᱟ, ᱚᱱᱟ ᱠᱷᱟᱹᱛᱤᱨ ᱯᱟᱪᱮᱱ ᱜᱟᱯᱟ ᱥᱳᱥᱟᱞ ᱢᱤᱰᱤᱭᱟ ᱨᱮ ᱚᱰᱚᱠᱚᱜᱼᱟ, ᱵᱚᱛᱚᱨᱚᱜ ᱠᱟᱱᱟ ᱯᱮ᱾ ᱟᱯᱮ ᱡᱩᱫᱤ ᱩᱱᱟᱹᱜ ᱜᱮ ᱤᱧ ᱪᱮᱛᱟᱱ ᱨᱮ ᱠᱮᱥ ᱨᱮᱱᱟᱜ ᱢᱮᱱᱟᱜᱼᱟ, ᱱᱤᱛᱚᱜ ᱜᱮ ᱤᱧ ᱪᱮᱛᱟᱱ ᱨᱮ ᱪᱮᱫ ᱮᱠᱥᱚᱱ ᱯᱮ ᱤᱫᱤᱭᱟ, ᱫᱚᱯᱷᱟ ᱞᱟᱜᱟᱣ ᱯᱮ ᱟᱨ ᱟᱨᱮᱥᱴ ᱠᱟᱹᱧ ᱯᱮᱥᱮ, ᱪᱮᱫ ᱪᱮᱠᱟᱭᱮᱱᱟ? ᱢᱮᱛᱟ ᱠᱚ ᱠᱟᱹᱱᱟᱹᱧ, ᱤᱧ ᱦᱚᱸ ᱠᱮᱥ ᱤᱧ ᱯᱷᱟᱭᱤᱞᱟᱹᱧ ᱢᱮᱛᱟ ᱠᱚ ᱠᱟᱱᱟ ᱡᱮ ᱤᱧ ᱴᱷᱮᱱ ᱠᱷᱚᱱ ᱢᱳᱵᱟᱭᱤᱞ ᱟᱨ ᱪᱟᱹᱵᱤ ᱠᱟᱹᱴᱷᱤ ᱛᱷᱟᱱᱟ ᱨᱮ ᱤᱧ ᱠᱚ ᱨᱮᱡ ᱟᱠᱟᱫᱤᱧᱟ, ᱠᱩᱢᱵᱽᱲᱩ ᱟᱠᱟᱫᱤᱧᱟ ᱠᱚ, ᱥᱤᱥᱤᱴᱤᱵᱷᱤ ᱯᱷᱩᱴᱮᱡᱽ ᱤᱧ ᱥᱟᱞᱟᱜ ᱥᱟᱹᱠᱷᱤ ᱢᱮᱱᱟᱭᱟ, ᱤᱧ ᱢᱮᱛᱟ ᱠᱚ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ? ᱱᱚᱝᱠᱟ ᱟᱹᱰᱤ ᱦᱟᱨᱯᱟᱹᱭ ᱨᱚᱲ ᱨᱚᱯᱚᱲ ᱦᱩᱭᱱᱟ, ᱛᱟᱭᱚᱢ ᱚᱱᱠᱟ ᱠᱟᱛᱮ ᱩᱱᱠᱩ ᱠᱚ ᱟᱲᱟᱜ, ᱩᱱᱠᱩ ᱥᱟᱞᱟᱜ ᱨᱚᱯᱚᱲ ᱦᱩᱭᱱᱟ᱾ ᱛᱟᱭᱚᱢ ᱡᱟᱦᱟᱸ ᱯᱷᱲᱟ ᱨᱮ ᱩᱱᱠᱩ ᱛᱟᱭᱚᱢ ᱟᱹᱞᱤᱧ ᱠᱚ ᱟᱲᱟᱜ ᱠᱟᱜ ᱞᱤᱧᱟ᱾ ᱟᱲᱟᱜ ᱠᱮᱫ ᱞᱤᱧ ᱛᱟᱭᱚᱢ ᱠᱚ ᱡᱟᱦᱟᱸᱭ ᱚᱸᱰᱮᱱᱤᱡ ᱦᱮᱰ ᱢᱮᱱᱟᱭᱟ ᱛᱟᱠᱚ, ᱳᱟᱭᱥᱤ ᱛᱷᱟᱱᱟ ᱨᱤᱱᱤᱡ, ᱩᱱᱤ ᱯᱟᱨᱥᱚᱱᱟᱞᱤ ᱟᱹᱞᱤᱧᱟᱜ ᱠᱚᱱᱴᱟᱠᱴ ᱱᱚᱢᱵᱚᱨ ᱤᱫᱤ ᱠᱮᱜᱼᱟ᱾ ᱛᱟᱨᱯᱚᱨᱮ ᱦᱚᱸ ᱛᱟᱭᱚᱢ ᱛᱮᱦᱚᱸ ᱞᱤᱧ ᱨᱚᱯᱚᱲᱮᱱᱟ, ᱟᱨ ᱩᱱᱤ ᱠᱩᱲᱤ ᱦᱚᱯᱚᱱ ᱦᱚᱸ ᱱᱮᱭᱟᱭ ᱠᱚ ᱮᱢᱟᱫᱮᱭᱟ, ᱡᱟᱦᱟᱸᱭ ᱡᱮ ᱡᱟᱶᱟᱭ ᱚᱲᱟᱜ ᱨᱮᱠᱚ ᱡᱚᱣᱛᱩᱠ ᱱᱤᱨᱡᱟᱛᱚᱱᱟᱭ ᱠᱟᱱ ᱛᱟᱦᱮᱸᱱ, ᱚᱱᱟ ᱠᱚᱦᱚᱸ ᱵᱚᱱᱫ ᱮᱱᱟ᱾ ᱟᱨ ᱩᱱᱤ ᱡᱚᱛᱚᱣᱟᱜ ᱥᱚᱢᱟᱫᱷᱟᱱ ᱮᱱᱟ᱾ ᱟᱨ ᱟᱹᱞᱤᱧ ᱱᱤᱛᱚᱜ ᱫᱷᱟᱹᱨᱤᱡ ᱦᱚᱸ ᱩᱱᱤ ᱡᱟᱦᱟᱸᱭ ᱫᱚ ᱚᱸᱰᱮᱱᱤᱡ ᱯᱩᱞᱤᱥ ᱥᱟᱨ, ᱱᱤᱛᱚᱜ ᱫᱷᱟᱹᱨᱤᱡ ᱦᱚᱸ ᱩᱱᱤ ᱥᱟᱞᱟᱜ ᱡᱳᱜᱟᱡᱳᱜᱽ ᱢᱮᱱᱟᱜ ᱜᱮᱭᱟ᱾ ᱡᱚᱛᱚᱣᱟᱜ ᱜᱮ ᱱᱟᱯᱟᱭ ᱜᱮ᱾ ᱛᱟᱨᱯᱚᱨᱮ ᱢᱤᱰᱤᱭᱟ ᱤᱫᱤ ᱠᱟᱛᱮ ᱦᱚᱸ ᱟᱹᱰᱤ ᱜᱟᱱ ᱫᱤᱥᱟᱹ ᱩᱱᱤ ᱦᱚᱸᱭ ᱞᱟᱹᱭ ᱟᱹᱫᱤᱧᱟ ᱡᱮ ᱱᱚᱣᱟ ᱠᱚ ᱯᱟᱲᱦᱟᱜ ᱢᱮ, ᱚᱱᱟ ᱠᱚ ᱱᱚᱝᱠᱟᱭ ᱢᱮ, ᱦᱟᱱᱠᱟᱭ ᱢᱮ, ᱱᱟᱝᱠᱟᱭ ᱢᱮ᱾ ᱛᱟᱨᱯᱚᱨᱮ ᱩᱱᱤ ᱢᱮᱱᱮᱫᱼᱟᱭ, "ᱵᱟᱹᱵᱩ, ᱟᱢ ᱢᱤᱫᱴᱤᱡ ᱱᱟᱣᱟ ᱦᱩᱰᱤᱧ ᱜᱤᱫᱽᱨᱟᱹᱧ ᱧᱮᱞ ᱠᱮᱫ ᱢᱮᱭᱟ, ᱤᱧ ᱟᱢᱟᱜ ᱯᱷᱟᱭᱴᱤᱝ ᱯᱟᱣᱟᱨ ᱛᱤᱱᱟᱹᱜ ᱢᱮᱱᱟᱜᱼᱟ, ᱤᱧ ᱥᱩᱢᱩᱝ ᱤᱧ ᱴᱮᱥᱴ ᱠᱮᱫ ᱢᱮᱭᱟ", ᱢᱮᱱᱮᱫᱼᱟᱭ, "ᱤᱧᱟᱹᱜ ᱤᱪᱪᱷᱟᱹ ᱵᱟᱹᱱᱩᱜᱼᱟ ᱟᱢ ᱞᱮᱠᱟᱱ ᱜᱤᱫᱽᱨᱟᱹ ᱡᱮᱞ ᱨᱮ ᱥᱟᱢᱵᱟᱣ ᱞᱟᱹᱜᱤᱫ ᱫᱚ", ᱚᱱᱠᱟᱭᱟᱭ᱾ ᱤᱧ ᱵᱟᱲᱟᱭ ᱥᱟᱱᱟᱧ ᱠᱟᱱᱟ ᱡᱮ ᱟᱞᱮ ᱥᱚᱢᱟᱡᱽ ᱨᱮᱱ ᱜᱤᱫᱽᱨᱟᱹ, ᱟᱞᱮ ᱨᱮᱱ ᱜᱤᱫᱽᱨᱟᱹ ᱛᱤᱱᱟᱹᱜ ᱯᱷᱟᱭᱴᱤᱝ ᱯᱟᱣᱟᱨ ᱟᱠᱚᱣᱟᱜ ᱢᱚᱱᱮ ᱵᱷᱤᱛᱤᱨ ᱨᱮ ᱰᱮᱵᱷᱞᱚᱯ ᱟᱠᱟᱫ ᱥᱮ ᱵᱟᱝ᱾ ᱠᱷᱟᱹᱞᱤ ᱡᱟᱥᱴ ᱢᱟᱱᱚᱥᱤᱠ, ᱢᱮᱱᱴᱟᱞᱤᱧ ᱯᱚᱨᱤᱠᱠᱷᱟ ᱠᱮᱫ ᱢᱮᱭᱟ, ᱢᱮᱱᱮᱫᱼᱟᱭ, "ᱟᱞᱚᱢ ᱟᱹᱲᱤᱥᱚᱜᱼᱟ, ᱤᱧ ᱟᱢ ᱞᱮᱠᱟᱱ ᱠᱚᱜᱮᱧ ᱞᱟᱭᱤᱠ ᱟᱠᱚᱣᱟ", ᱚᱱᱠᱟᱭᱟᱭ᱾ ᱛᱟᱨᱯᱚᱨᱮ ᱟᱹᱰᱤ ᱡᱳᱨ ᱞᱤᱧ ᱫᱚᱥᱛᱤᱭᱮᱱᱟ, ᱱᱤᱛᱚᱜ ᱫᱷᱟᱹᱨᱤᱡ ᱩᱱᱤ ᱯᱩᱞᱤᱥ ᱥᱟᱨ ᱥᱟᱞᱟᱜ ᱫᱚᱥᱛᱤ ᱥᱟᱹᱜᱟᱹᱭ ᱢᱮᱱᱟᱜᱼᱟ᱾ ᱛᱚ, ᱱᱚᱣᱟ ᱞᱮᱠᱟ ᱠᱟᱛᱷᱟ ᱦᱩᱭᱩᱜ ᱠᱟᱱᱟ᱾ ᱦᱮᱸ᱾ ᱡᱚᱠᱷᱚᱱ ᱚᱱᱮ ᱨᱮᱡᱤᱥᱴᱟᱨ ᱨᱮᱱᱟᱜ ᱠᱟᱛᱷᱟ ᱦᱩᱭᱱᱟ, ᱛᱟᱨᱯᱚᱨᱮ ᱡᱟᱦᱟᱸ ᱚᱞᱚᱜ ᱯᱟᱲᱦᱟᱜ ᱨᱮᱱᱟᱜ ᱠᱟᱛᱷᱟ ᱦᱤᱡᱩᱜ ᱠᱟᱱᱟ, ᱮᱱᱠᱷᱟᱱ ᱡᱟᱦᱟᱸ ᱨᱮᱡᱤᱥᱴᱟᱨ ᱨᱮᱱᱟᱜ ᱯᱨᱚᱥᱮᱥ, ᱮᱱᱠᱷᱟᱱ ᱱᱚᱣᱟ ᱨᱮ ᱛᱤᱱᱟᱹᱜ ᱜᱟᱱ ᱚᱞᱚᱜ ᱯᱟᱲᱦᱟᱜ ᱥᱮ ᱪᱮᱫ ᱪᱮᱫ ᱰᱚᱠᱩᱢᱮᱱᱴ ᱥᱮ ᱪᱮᱱᱮᱞ ᱨᱮᱱᱟᱜ ᱪᱮᱫ ᱪᱮᱫ ᱞᱟᱹᱠᱛᱤᱜ ᱠᱟᱱᱟ? ᱢᱟᱱᱮ ᱪᱮᱱᱮᱞ ᱨᱮᱱᱟᱜ ᱢᱤᱫᱴᱟᱝ ᱥᱟᱢᱟᱱᱱᱚ ᱡᱩᱫᱤ ᱵᱤᱱ ᱨᱮᱡᱤᱥᱴᱨᱮᱥᱚᱱᱟ MSME ᱨᱮ, ᱯᱨᱚᱛᱷᱚᱢ ᱠᱟᱛᱷᱟ ᱦᱩᱭᱩᱜ ᱠᱟᱱᱟ ᱟᱹᱵᱤᱱᱟᱜ ᱟᱫᱷᱟᱨ ᱠᱟᱨᱰ, ᱥᱮᱠᱮᱱᱰ ᱠᱟᱛᱷᱟ ᱟᱹᱵᱤᱱᱟᱜ ᱯᱟᱱ ᱠᱟᱨᱰ, ᱵᱮᱝᱠ ᱮᱠᱟᱣᱩᱱᱴ, ᱱᱚᱣᱟ ᱠᱚ ᱫᱚᱨᱠᱟᱨ᱾ ᱚᱱᱟ ᱥᱟᱶᱛᱮ ᱡᱩᱫᱤ ᱟᱹᱵᱤᱱ ᱵᱤᱱ ᱫᱟᱲᱮᱭᱟᱜᱼᱟ, ᱨᱮᱡᱤᱥᱴᱟᱨᱰ ᱦᱩᱭᱮᱱ ᱛᱟᱭᱚᱢ ᱟᱹᱵᱤᱱᱟᱜ ᱡᱟᱦᱟᱸ ᱠᱳᱢᱯᱟᱱᱤ, ᱢᱮᱱ ᱜᱟᱱᱚᱜᱼᱟ ᱥᱟᱨᱱᱟ ᱢᱤᱰᱤᱭᱟ ᱧᱩᱛᱩᱢ ᱛᱮ ᱯᱟᱱ ᱠᱟᱨᱰ ᱠᱚᱵᱤᱱ ᱛᱟᱦᱮᱸ ᱫᱚᱦᱚᱭᱟ, ITR ᱠᱚᱵᱤᱱ ᱯᱷᱟᱭᱤᱞᱟ, ᱤᱱᱟᱹ ᱠᱷᱟᱱ ᱢᱟ ᱟᱹᱰᱤ ᱪᱮᱦᱨᱟ᱾ ᱚᱱᱟ ᱥᱟᱶᱛᱮ ᱱᱚᱣᱟ ᱨᱮᱱᱟᱜ ᱡᱩᱫᱤ ᱯᱨᱤᱱᱴ ᱢᱤᱰᱤᱭᱟ ᱦᱚᱸᱵᱚᱱ ᱵᱮᱱᱟᱣ ᱫᱟᱲᱮᱭᱟᱜᱼᱟ, ᱡᱮᱠᱳᱱᱳᱥᱤ ᱟᱵᱚ ᱣᱮᱵ ᱱᱤᱭᱩᱡᱽ ᱟᱹᱰᱤ ᱜᱟᱱ ᱢᱮᱱᱟᱜᱼᱟ, ᱯᱨᱤᱱᱴ ᱢᱤᱰᱤᱭᱟ ᱵᱮᱱᱟᱣ ᱠᱟᱛᱮ RNI ᱠᱷᱚᱱ ᱦᱚᱸ ᱚᱱᱟ ᱨᱮᱱᱟᱜ ᱨᱮᱡᱤᱥᱴᱨᱮᱥᱚᱱ ᱵᱚᱱ ᱟᱹᱜᱩ ᱫᱟᱲᱮᱭᱟᱜᱼᱟ᱾ ᱟᱨ ᱫᱟᱲᱮᱭᱟᱜ ᱠᱷᱟᱱ ᱢᱟᱵᱚᱱ ᱡᱟᱦᱟᱸᱭ ᱜᱮ ᱟᱵᱚ ᱢᱤᱱᱤᱢᱟᱢ ᱜᱨᱮᱡᱩᱭᱮᱥᱚᱱ ᱯᱟᱲᱦᱟᱣ ᱠᱟᱛᱮ ᱡᱩᱫᱤ ᱢᱟᱥ ᱮᱱᱰ ᱢᱤᱰᱤᱭᱟ ᱠᱚᱢᱩᱱᱤᱠᱮᱥᱚᱱ ᱡᱩᱫᱤ ᱵᱚᱱ ᱯᱟᱲᱦᱟᱣ ᱞᱮᱱᱠᱷᱟᱱ, ᱟᱹᱰᱤ ᱵᱮᱴᱟᱨ ᱦᱩᱭᱩᱜᱼᱟ᱾ ᱢᱟᱱᱮ ᱟᱹᱰᱤ ᱪᱮᱦᱨᱟ ᱢᱤᱫᱴᱤᱡ ᱟᱵᱚ ᱞᱤᱜᱟᱞᱤ ᱢᱟᱱᱮ ᱢᱤᱰᱤᱭᱟ ᱯᱨᱚᱯᱷᱮᱥᱚᱱ, ᱚᱱᱟ ᱥᱟᱶᱛᱮ ᱟᱵᱚᱣᱟᱜ ᱠᱟᱹᱢᱤ ᱟᱨ ᱜᱚᱵᱷᱢᱮᱱᱴ ᱦᱚᱸ ᱟᱵᱚ ᱡᱟᱦᱟᱱᱟᱜ ᱮᱢᱟᱱ ᱛᱮᱢᱟᱱ RNI ᱨᱮᱱᱟᱜ ᱪᱮ ᱱᱚᱝᱠᱟ ᱟᱵᱚ ᱱᱚᱣᱟ ᱵᱨᱚᱰᱠᱟᱥᱴᱤᱝ ᱰᱤᱯᱟᱨᱴᱢᱮᱱᱴ, ᱱᱚᱣᱟ ᱣᱮᱵ ᱢᱤᱰᱤᱭᱟ ᱦᱩᱭᱱᱟ ᱪᱮ MSME ᱦᱩᱭᱱᱟ, ᱱᱩᱠᱩ ᱠᱚ ᱴᱷᱮᱱ ᱟᱵᱚᱣᱟᱜ ᱳᱭᱮᱴ ᱢᱤᱫᱴᱟᱝ ᱵᱮᱱᱟᱣ ᱫᱟᱲᱮᱭᱟᱜᱼᱟ᱾ ᱦᱮᱸ, ᱦᱮᱸ, ᱦᱮᱸ᱾ ᱚᱱᱟ ᱥᱟᱶᱛᱮ ᱢᱟᱱᱮ ᱡᱟᱦᱟᱸᱭ ᱠᱚ ᱟᱹᱵᱤᱱ ᱦᱟᱸᱜ ᱢᱟᱱᱮ ᱨᱤᱯᱳᱨᱴᱟᱨ ᱦᱤᱥᱟᱹᱵ ᱛᱮ ᱵᱤᱱ ᱦᱟᱛᱟᱣᱮᱫ ᱠᱚᱣᱟ, ᱮᱱᱠᱷᱟᱱ ᱩᱱᱠᱩ ᱠᱚᱣᱟᱜ ᱪᱮᱫ ᱪᱮᱫ ᱛᱤᱱᱟᱹᱜ ᱫᱷᱟᱹᱵᱤᱡ ᱚᱞᱚᱜ ᱯᱟᱲᱦᱟᱣ ᱠᱚ ᱛᱟᱦᱮᱸ ᱞᱮᱱᱠᱷᱟᱱ ᱵᱮᱥᱚᱜᱼᱟ? ᱧᱮᱞ ᱵᱤᱱ, ᱚᱱᱠᱟ ᱢᱟ ᱦᱩᱱᱟᱹᱝ +2 ᱯᱞᱟᱥ ᱠᱷᱟᱱ ᱢᱟ ᱦᱩᱱᱟᱹᱝ ᱟᱹᱰᱤ ᱪᱮᱦᱨᱟᱜᱼᱟ, ᱡᱟᱦᱟᱸ ᱫᱚ ᱤᱱᱴᱟᱨᱢᱤᱰᱤᱭᱮᱴ᱾ ᱠᱤᱱᱛᱩ ᱟᱵᱚᱣᱟᱜ ᱪᱮᱱᱮᱞ ᱨᱮᱫᱚ ᱢᱮᱴᱨᱤᱠ ᱠᱷᱚᱱ ᱦᱚᱸ ᱪᱮᱛᱟᱱ ᱵᱚᱱ ᱟᱞᱟᱣ ᱞᱮᱫ ᱠᱚ ᱛᱟᱦᱮᱸᱱ᱾ ᱟᱨ ᱟᱵᱚ ᱫᱚ ᱩᱱᱠᱩ ᱱᱤᱱᱟᱹᱜ ᱱᱮᱥᱮᱥᱟᱨᱤ ᱵᱚᱱ ᱠᱚᱭᱮᱫ ᱠᱚ ᱛᱟᱦᱮᱸᱱ, ᱟᱠᱚᱣᱟᱜ ᱮᱡᱩᱠᱮᱥᱚᱱᱟᱞ ᱠᱳᱣᱟᱞᱤᱯᱷᱤᱠᱮᱥᱚᱱ ᱢᱮᱴᱨᱤᱠ ᱠᱷᱚᱱ ᱪᱮᱛᱟᱱ, ᱚᱱᱟ ᱥᱟᱶᱛᱮ ᱩᱱᱤᱭᱟᱜ ᱠᱮᱨᱮᱠᱴᱚᱨ ᱥᱟᱨᱴᱤᱯᱷᱤᱠᱮᱴ ᱯᱩᱞᱤᱥ ᱴᱷᱮᱱ ᱠᱷᱚᱱᱮ ᱟᱹᱜᱩᱭᱟ᱾ ᱟᱨ ᱡᱩᱫᱤ ᱟᱡ ᱠᱮᱨᱮᱠᱴᱚᱨ ᱥᱟᱨᱴᱤᱯᱷᱤᱠᱮᱴ ᱵᱟᱭ ᱟᱹᱜᱩᱭᱟ, ᱤᱱᱟᱹᱠᱷᱟᱱ ᱱᱚᱰᱮ ᱠᱷᱚᱱ ᱟᱵᱚ ᱠᱮᱨᱮᱠᱴᱚᱨ ᱩᱱᱤᱭᱟᱜ ᱵᱚᱱ, ᱚᱸᱰᱮᱱ ᱠᱚ ᱛᱷᱟᱱᱟ ᱵᱟᱞᱟ ᱡᱮ ᱚᱸᱰᱮ ᱢᱟᱱᱮ ᱥᱤᱴᱤᱡᱮᱱ ᱯᱳᱨᱴᱟᱞ ᱛᱷᱨᱳ ᱛᱮ ᱚᱱᱟ ᱛᱷᱟᱱᱟ ᱚᱸᱰᱮ ᱨᱮ ᱡᱟᱦᱟᱸᱭ ᱦᱤᱡᱩᱜ ᱠᱟᱱᱟ, ᱟᱡᱟᱜ ᱠᱮᱨᱮᱠᱴᱚᱨ ᱱᱚᱰᱮ ᱠᱷᱚᱱ ᱵᱚᱱ ᱪᱮᱠ ᱮᱫ ᱛᱟᱭᱟ, ᱪᱮᱫ ᱞᱮᱠᱟᱱᱟᱭ ᱩᱱᱤ, ᱡᱟᱦᱟᱱᱟᱜ ᱢᱟᱱᱮ ᱵᱟᱹᱲᱤᱡ ᱠᱟᱹᱢᱤ ᱨᱮ ᱟᱞᱚᱭ ᱤᱱᱵᱷᱚᱞᱵᱷ ᱠᱚᱜ ᱢᱟ, ᱠᱨᱤᱢᱤᱱᱟᱞ ᱚᱯᱷᱮᱱᱥ ᱠᱚᱨᱮ ᱟᱞᱚᱭ ᱛᱟᱦᱮᱱ ᱢᱟ᱾ ᱚᱱᱟ ᱥᱟᱶᱛᱮ ᱟᱡᱟᱜ ᱵᱞᱟᱰ ᱜᱨᱩᱯ, ᱚᱠᱟ ᱜᱨᱩᱯ ᱠᱟᱱᱟ ᱛᱟᱭ, ᱟᱨ ᱡᱩᱫᱤ ᱡᱟᱦᱟᱱᱟᱜ ᱢᱤᱰᱤᱭᱟ ᱞᱮᱵᱮᱞ ᱠᱳᱨᱥ ᱠᱚᱭ ᱠᱚᱨᱟᱣ ᱟᱠᱟᱫ ᱠᱷᱟᱱ, ᱚᱱᱟ ᱱᱤᱱᱟᱹᱜ ᱰᱚᱠᱩᱢᱮᱱᱴ ᱵᱚᱱ ᱠᱚᱭᱮᱫ ᱠᱚ ᱛᱟᱦᱮᱱ ᱟᱨ ᱟᱵᱚ ᱩᱱᱠᱩ ᱟᱵᱚ ᱛᱟᱞᱟ ᱨᱮᱵᱚᱱ ᱫᱚᱦᱚᱭᱮᱫ ᱠᱚ ᱛᱟᱦᱮᱱ᱾ ᱱᱚᱣᱟ ᱞᱮᱠᱟ ᱠᱟᱹᱢᱤ ᱦᱚᱨᱟ ᱪᱟᱞᱟᱣ ᱠᱟᱱᱟ᱾ ᱦᱮᱸ, ᱮᱱᱠᱷᱟᱱ ᱱᱚᱣᱟ ᱡᱟᱦᱟᱸ ᱢᱤᱰᱤᱭᱟ ᱞᱟᱭᱤᱱ ᱠᱟᱱᱟ, ᱱᱚᱣᱟ ᱨᱮ ᱟᱹᱰᱤ ᱡᱳᱨ ᱜᱮ ᱢᱟᱱᱮ ᱟᱱᱟᱴ ᱠᱚᱨᱮᱱᱟᱜ ᱥᱟᱢᱟᱝ ᱫᱟᱯᱨᱟᱢ ᱦᱩᱭᱩᱜ ᱜᱮᱭᱟ᱾ ᱟᱱᱟᱴ ᱜᱚᱢᱠᱮ, ᱱᱚᱣᱟ ᱫᱚ ᱟᱹᱰᱤ ᱠᱷᱟᱛᱟᱨᱱᱟᱠ ᱡᱤᱱᱤᱥ ᱠᱟᱱᱟ᱾ ᱢᱤᱰᱤᱭᱟ ᱫᱚ ᱵᱟᱭ ᱥᱚᱦᱚᱡᱟ᱾ ᱢᱟᱱᱮ ᱢᱤᱰᱤᱭᱟ ᱪᱟᱹᱞᱩ, ᱮᱠᱪᱩᱭᱮᱞᱤ ᱱᱚᱣᱟ ᱫᱚ ᱟᱹᱰᱤ ᱢᱟᱨᱟᱝ ᱠᱟᱹᱢᱤ ᱠᱟᱱ ᱜᱮᱭᱟ, ᱠᱤᱱᱛᱩ ᱱᱚᱣᱟ ᱡᱟᱦᱟᱸ ᱛᱤᱱᱟᱹᱜ ᱱᱚᱣᱟ ᱨᱮ ᱥᱟᱨᱦᱟᱣ ᱵᱤᱱ ᱧᱟᱢᱟ, ᱡᱟᱦᱟᱸ ᱛᱤᱱᱟᱹᱜ ᱥᱚᱱᱢᱟᱱ ᱵᱤᱱ ᱧᱟᱢᱟ, ᱚᱱᱟ ᱨᱮᱱᱟᱜ ᱱᱮᱜᱮᱴᱤᱵᱷ ᱦᱚᱸ ᱩᱱᱟᱹᱜ ᱜᱮ ᱢᱮᱱᱟᱜᱼᱟ᱾ ᱡᱩᱫᱤ ᱛᱮᱦᱮᱧ ᱢᱤᱫᱴᱟᱝ ᱡᱟᱭᱜᱟ ᱨᱮ ᱟᱹᱵᱤᱱ ᱵᱟᱦᱟ ᱢᱟᱞᱟ ᱠᱚ ᱟᱨᱟᱣ ᱟᱵᱤᱱ ᱠᱟᱱᱟ, ᱤᱱᱟᱹᱠᱷᱟᱱ ᱵᱷᱟᱹᱵᱤ ᱠᱟᱜ ᱵᱤᱱ ᱚᱠᱟ ᱡᱟᱭᱜᱟ ᱨᱮ ᱪᱚ ᱱᱟᱜ ᱤᱧ ᱥᱟᱢᱟᱝ ᱨᱮ ᱵᱟᱱᱫᱩᱠ ᱦᱚᱸ ᱢᱮᱱᱟᱜ ᱜᱮᱭᱟ᱾ ᱢᱟᱱᱮ ᱛᱮᱦᱮᱧ ᱢᱤᱰᱤᱭᱟ ᱫᱚ, ᱱᱚᱣᱟ ᱫᱚ ᱢᱤᱫᱴᱟᱝ ᱟᱹᱰᱤ ᱡᱟᱱ ᱠᱤ ᱵᱟᱹᱡᱤ ᱞᱟᱜᱟᱣ ᱞᱮᱠᱟᱱ ᱠᱟᱹᱢᱤ ᱠᱟᱱᱟ᱾ ᱟᱫᱚ ᱮᱱᱦᱚᱸ ᱪᱤᱠᱟᱹᱭᱟᱵᱤᱱ, ᱟᱵᱚ ᱢᱟᱹᱱᱢᱤ ᱵᱚᱱ ᱡᱟᱱᱟᱢ ᱟᱠᱟᱱᱟ ᱟᱨ ᱢᱤᱫ ᱫᱤᱱ ᱵᱚᱱ ᱜᱩᱡᱩᱜ ᱜᱮᱭᱟ ᱱᱟᱦᱟᱜ᱾ ᱛᱮᱦᱮᱧ ᱡᱩᱫᱤ ᱩᱱᱟᱹᱜ ᱜᱮ ᱜᱩᱡᱩᱜ ᱵᱚᱛᱚᱨ ᱦᱩᱱᱟᱹᱝ ᱟᱵᱚ ᱛᱟᱞᱟᱨᱮ ᱛᱟᱦᱮᱸ ᱠᱚᱜ ᱠᱷᱟᱱ, ᱟᱵᱚᱨᱮᱱ ᱵᱤᱨᱥᱟ ᱢᱩᱱᱰᱟ, ᱟᱵᱚᱨᱮᱱ ᱥᱤᱫᱟᱹ ᱢᱩᱨᱢᱩ, ᱠᱟᱹᱱᱦᱩ ᱢᱩᱨᱢᱩ, ᱛᱤᱞᱠᱟᱹ ᱢᱩᱨᱢᱩ, ᱱᱩᱠᱩ ᱠᱚᱫᱚ ᱢᱟᱥᱮ ᱡᱤᱣᱤ ᱨᱮᱱᱟᱜ ᱵᱚᱛᱚᱨ ᱵᱟᱠᱚ ᱫᱚᱦᱚ ᱞᱟᱜᱼᱟ᱾ ᱱᱩᱠᱩ ᱠᱚᱠᱚ ᱞᱟᱹᱲᱦᱟᱹᱭ ᱠᱮᱜᱼᱟ᱾ ᱚᱱᱟ ᱠᱷᱟᱹᱛᱤᱨ ᱛᱮᱦᱮᱧ ᱟᱵᱚᱣᱟᱜ ᱱᱚᱣᱟ ᱚᱛ ᱦᱟᱥᱟ ᱠᱚᱠᱚ ᱫᱩᱜ ᱵᱟᱧᱪᱟᱣ ᱟᱠᱟᱫ ᱵᱚᱱᱟ᱾ ᱡᱟᱦᱟᱸ ᱫᱚ CNT SPT act ᱞᱮᱠᱟᱱ ᱠᱟᱹᱱᱩᱱ, ᱥᱟᱱᱛᱟᱲ ᱯᱟᱨᱜᱟᱱᱟ ᱴᱮᱱᱮᱱᱥᱤ ᱮᱠᱴ, ᱪᱷᱳᱴᱳᱱᱟᱜᱽᱯᱩᱨ ᱴᱮᱱᱮᱱᱥᱤ ᱮᱠᱴ, ᱱᱚᱣᱟ ᱠᱚ ᱛᱟᱦᱮᱸᱭᱮᱱ ᱛᱮ ᱛᱮᱦᱮᱧ ᱟᱵᱚᱣᱟᱜ ᱚᱛ ᱦᱟᱥᱟ ᱨᱚᱠᱠᱷᱟ ᱟᱠᱟᱱᱟ, ᱮᱴᱟᱜ ᱫᱤᱠᱩ ᱡᱟᱹᱛᱤ ᱵᱟᱝ ᱠᱚ ᱠᱤᱨᱤᱧ ᱟᱹᱠᱷᱨᱤᱧ ᱫᱟᱲᱮᱭᱟᱜ ᱠᱟᱱᱟ, ᱟᱹᱰᱤ ᱢᱟᱨᱟᱝ ᱯᱷᱟᱭᱫᱟ ᱵᱚᱱ ᱧᱟᱢ ᱟᱠᱟᱫᱼᱟ᱾ ᱛᱚ ᱱᱚᱣᱟ ᱞᱮᱠᱟᱱ ᱠᱟᱛᱷᱟ᱾ ᱛᱚ ᱛᱮᱦᱮᱧ ᱩᱱᱠᱩ ᱵᱤᱨ ᱯᱩᱨᱩᱥ ᱠᱚ ᱟᱵᱚ ᱠᱚ ᱥᱩᱠ ᱡᱤᱭᱚᱱ, ᱟᱵᱚ ᱠᱚᱣᱟᱜ ᱢᱟᱱᱮ ᱵᱷᱚᱵᱤᱥᱥᱚᱛ ᱥᱚᱢᱟᱡᱽ ᱵᱟᱧᱪᱟᱣ ᱤᱫᱤ ᱠᱟᱛᱮ ᱩᱱᱠᱩ ᱟᱠᱚᱣᱟᱜ ᱡᱤᱵᱚᱱ ᱢᱮᱱᱫᱚ ᱵᱚᱞᱤᱫᱟᱱ ᱠᱮᱫ ᱛᱟᱵᱚᱱᱟ ᱠᱚ᱾ ᱛᱚ ᱛᱮᱦᱮᱧ ᱚᱱᱠᱟᱜᱮ ᱩᱱᱠᱩ ᱟᱵᱚᱨᱮᱱ ᱢᱚᱦᱟᱯᱩᱨᱩᱥ ᱠᱚ ᱛᱟᱦᱮᱸ ᱠᱟᱱᱟ᱾ ᱛᱚ ᱩᱱᱠᱩᱣᱟᱜ ᱠᱩᱠᱢᱩ, ᱩᱱᱠᱩᱣᱟᱜ ᱠᱟᱹᱢᱤ ᱱᱤᱛᱚᱜ ᱫᱷᱟᱹᱨᱤᱡ ᱦᱚᱸ ᱟᱵᱚ ᱥᱚᱢᱟᱡᱽ ᱨᱮ ᱟᱹᱣᱨᱤ ᱜᱮ ᱜᱮᱞᱮ ᱵᱤᱞᱤᱜᱼᱟ᱾ ᱩᱱᱫᱤᱱ ᱡᱟᱦᱟᱸ ᱞᱮᱠᱟ ᱠᱚ ᱥᱳᱥᱚᱱᱮᱫ ᱵᱚᱱᱟ, ᱢᱮᱱᱠᱷᱟᱱ ᱱᱤᱛᱚᱜ ᱠᱚ ᱥᱳᱥᱚᱱᱮᱫ ᱵᱚᱱᱟ, ᱵᱟᱝᱟ ᱫᱚ ᱵᱟᱝᱟ, ᱠᱤᱱᱛᱩ ᱚᱱᱟ ᱫᱚ ᱵᱟᱵᱚᱱ ᱴᱷᱤᱠᱟᱹ ᱛᱤᱭᱳᱜ ᱫᱟᱲᱮᱭᱟᱜ ᱠᱟᱱᱟ᱾ ᱢᱮᱱ ᱜᱟᱱᱚᱜᱼᱟ, ᱧᱮᱞ ᱵᱤᱱ, ᱛᱮᱦᱮᱧ ᱵᱷᱟᱥᱟ ᱨᱮᱱᱟᱜ ᱚᱫᱷᱤᱠᱟᱨ ᱟᱵᱚᱣᱟᱜ ᱵᱟᱹᱱᱩᱜᱼᱟ, ᱫᱷᱚᱨᱚᱢ ᱨᱮᱱᱟᱜ ᱚᱫᱷᱤᱠᱟᱨ ᱵᱟᱹᱱᱩᱜᱼᱟ, ᱥᱟᱢᱟᱡᱤᱠ ᱵᱮᱵᱚᱥᱛᱷᱟ ᱨᱮ ᱟᱹᱰᱤ ᱞᱮᱠᱟᱱ ᱟᱱᱟᱴ ᱮᱴᱠᱮᱴᱚᱬᱮ ᱢᱮᱱᱟᱜᱼᱟ, ᱡᱟᱦᱟᱸ ᱯᱷᱚᱲᱚ ᱨᱮ ᱠᱤ ᱟᱵᱚᱣᱟᱜ ᱩᱱᱱᱚᱛᱤ ᱨᱮᱱᱟᱜ ᱟᱹᱰᱤ ᱢᱩᱥᱠᱤᱞ ᱜᱮᱭᱟ᱾ ᱛᱚ ᱱᱚᱣᱟ ᱞᱮᱠᱟ ᱠᱟᱹᱢᱤ ᱦᱚᱨᱟ ᱪᱟᱹᱞᱩ ᱟᱠᱟᱱᱟ᱾ ᱛᱚ ᱚᱱᱟᱛᱮ ᱟᱹᱞᱤᱧ ᱞᱤᱧ ᱩᱭᱦᱟᱹᱨᱟ ᱡᱮ ᱟᱵᱚ ᱟᱨᱦᱚᱸ ᱢᱤᱫᱴᱟᱝ ᱱᱚᱣᱟ ᱟᱱᱫᱳᱞᱚᱱ ᱨᱮᱱᱟᱝ ᱛᱤᱸᱜᱩ ᱨᱟᱠᱟᱵ ᱫᱚᱨᱠᱟᱨ, ᱪᱟᱦᱮ ᱰᱤᱡᱤᱴᱟᱞᱤ ᱟᱨ ᱯᱷᱤᱡᱤᱠᱟᱞᱤ ᱦᱚᱸ ᱫᱚᱨᱠᱟᱨ ᱜᱮᱭᱟ᱾ ᱚᱱᱟ ᱤᱫᱤ ᱠᱟᱛᱮ ᱛᱮᱦᱮᱧ ᱟᱵᱚ ᱥᱟᱢᱱᱟ ᱛᱮᱵᱚᱱ ᱦᱤᱡᱩᱜ ᱞᱟᱹᱜᱤᱫ ᱵᱚᱱ ᱩᱭᱦᱟᱹᱨ ᱟᱠᱟᱫᱼᱟ, ᱨᱤᱠᱟᱹ ᱟᱠᱟᱫᱼᱟ ᱵᱚᱱ ᱟᱨ ᱪᱮᱥᱴᱟᱭᱟᱵᱚᱱ ᱟᱵᱚᱨᱮᱱ ᱦᱚᱲ ᱦᱚᱯᱚᱱ ᱠᱚ ᱱᱚᱣᱟ ᱤᱫᱤ ᱛᱮᱵᱚᱱ ᱪᱮᱸᱜᱷᱟ ᱠᱚᱣᱟ ᱟᱨ ᱥᱟᱶᱛᱮ ᱚᱣᱟᱨ ᱞᱟᱹᱜᱤᱫ ᱦᱚᱸᱵᱚᱱ ᱨᱤᱠᱟᱹᱭ ᱛᱟᱵᱚᱱᱟ᱾ ᱚᱱᱟ ᱥᱟᱶᱛᱮ ᱦᱚᱸᱜᱼᱚᱭ ᱡᱟᱦᱟᱸ ᱢᱟᱱᱮ ᱱᱤᱛ ᱧᱮᱞᱚᱜ ᱠᱟᱱᱟ ᱮᱞᱵᱟᱢ ᱠᱚᱨᱮ ᱥᱮ ᱮᱴᱟᱜ ᱮᱴᱟᱜ ᱮᱱᱴᱟᱨᱴᱮᱱᱢᱮᱱᱴ ᱠᱚᱨᱮ ᱢᱮᱱᱟᱜ ᱠᱚᱣᱟ, ᱢᱮᱱᱠᱷᱟᱱ ᱡᱟᱹᱥᱛᱤ ᱱᱤᱭᱩᱡᱽ ᱤᱫᱤ ᱠᱟᱛᱮ ᱡᱟᱹᱥᱛᱤ ᱡᱟᱭᱜᱟ ᱨᱮ ᱵᱟᱹᱪᱩᱜ ᱠᱚᱣᱟ ᱥᱮ ᱡᱟᱹᱥᱛᱤ ᱡᱟᱭᱜᱟ ᱨᱮ ᱱᱤᱭᱩᱡᱽ ᱥᱟᱱᱛᱟᱲ ᱠᱚᱣᱟᱜ ᱵᱟᱝ ᱯᱟᱥᱱᱟᱜ ᱠᱟᱱᱟ᱾ ᱛᱚ ᱱᱚᱣᱟ ᱠᱚ ᱤᱫᱤ ᱠᱟᱛᱮ ᱱᱮᱛᱟᱨ ᱨᱮᱱ ᱡᱩᱣᱟᱹᱱ ᱠᱚ ᱪᱮᱫ ᱢᱮᱥᱮᱡᱽ ᱵᱮᱱ ᱮᱢᱟ ᱠᱚᱣᱟ?